ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱨᱤᱛᱟ ᱵᱟᱥᱠᱮ ᱟᱨ ᱢᱟᱞᱤᱱ ᱵᱟᱥᱠᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱨᱤᱱᱟ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱫᱷᱤᱨᱮᱱᱫᱨᱚᱱᱟᱛᱷ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱞᱚᱠᱷᱚᱱ ᱢᱟᱱᱰᱤ᱾ ᱤᱱᱟᱹ ᱵᱮᱜᱚᱨ ᱟᱸᱡᱚᱢᱚᱜᱼᱟ ᱢᱚᱱᱰᱚᱞ ᱦᱮᱢᱵᱨᱚᱢᱟᱜ ᱡᱤᱭᱚᱱ ᱟᱨ ᱥᱟᱶᱦᱮᱫ ᱠᱟᱹᱢᱤ ᱵᱟᱵᱚᱫ ᱛᱷᱩᱛᱤ, ᱛᱷᱩᱛᱤᱭᱟᱭ ᱯᱩᱨᱱᱚ ᱪᱚᱱᱫᱨᱚ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱨᱟᱥᱤᱧ ᱥᱮᱫ ᱛᱮ ᱩᱛᱛᱚᱨ ᱯᱨᱚᱫᱮᱥ ᱨᱮᱭᱟᱜ ᱵᱟᱨᱟᱱᱚᱥᱤ ᱨᱮ ᱟᱨ ᱡᱮ ᱥᱚᱝᱠᱚᱨ ᱪᱚᱠᱠᱷᱩ ᱦᱟᱥᱯᱟᱛᱟᱞ ᱮ ᱩᱰᱷᱟᱹᱣ ᱥᱟᱹᱜᱩᱱ ᱠᱮᱫᱟ᱾ ᱠᱟᱧᱪᱤ ᱨᱮᱱ ᱡᱚᱜᱚᱛ ᱜᱩᱨᱩ ᱥᱨᱤ ᱥᱚᱝᱠᱚᱨ ᱵᱤᱡᱚᱭᱮᱱᱫᱨᱚ ᱥᱚᱨᱚᱥᱚᱛᱤ ᱦᱚᱸ ᱥᱮᱴᱮᱨ ᱮ ᱛᱟᱦᱮᱸ ᱠᱟᱱᱟ᱾ ᱥᱚᱝᱠᱚᱨ ᱱᱮᱛᱨᱟᱞᱚᱭᱟᱜ ᱜᱚᱲᱚ ᱥᱚᱦᱚᱫ ᱛᱮ ᱱᱚᱣᱟ ᱦᱟᱥᱯᱟᱛᱟᱞ ᱫᱚ ᱛᱮᱭᱟᱨ ᱟᱠᱟᱱᱟ᱾ ᱥᱮᱨᱢᱟ ᱨᱮ ᱱᱚᱣᱟ ᱦᱟᱥᱯᱟᱛᱟᱞ ᱨᱮ 30,000 ᱡᱚᱱᱟ ᱨᱩᱜᱤᱭᱟᱜ ᱚᱯᱟᱨᱮᱥᱚᱱ ᱥᱚᱢᱵᱷᱚᱵᱚᱜᱼᱟ᱾ 110 ᱠᱟᱨᱳᱲ ᱴᱟᱠᱟ ᱛᱮ ᱠᱟᱛᱮ ᱛᱮᱭᱟᱨ ᱟᱠᱟᱱ ᱱᱚᱣᱟ ᱦᱟᱥᱯᱟᱛᱟᱞ ᱨᱮ ᱟᱨᱮ ᱜᱚᱴᱟᱝ ᱚᱯᱟᱨᱮᱥᱚᱱ ᱛᱷᱤᱭᱮᱴᱟᱨ ᱦᱮᱱᱟᱜ ᱟᱠᱟᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱢᱮᱭᱟᱝᱚᱜ ᱱᱟᱣᱟ ᱫᱤᱞᱞᱤ ᱨᱮ ᱡᱟᱹᱛᱤᱭᱚ ᱡᱚᱞᱚ ᱯᱩᱨᱚᱥᱠᱟᱨ 2023 ᱨᱮ ᱮᱢ ᱪᱟᱞ ᱟᱠᱚᱣᱟ᱾ ᱠᱮᱱᱫᱨᱤᱭᱚ ᱡᱚᱞᱚ ᱥᱚᱠᱛᱤ ᱢᱚᱱᱛᱨᱚᱠ ᱟᱨᱮ ᱜᱚᱴᱟᱝ ᱵᱤᱵᱷᱟᱜᱽ ᱨᱮ ᱢᱳᱴ 38 ᱜᱚᱴᱟᱝ ᱥᱤᱨᱯᱟᱹᱭ ᱪᱷᱟᱹᱴᱭᱟᱹᱨ ᱟᱠᱟᱫᱟ᱾ ᱱᱚᱣᱟ ᱵᱤᱵᱷᱟᱜᱽ ᱠᱚ ᱢᱩᱫᱽᱨᱮ ᱦᱮᱱᱟᱜ ᱟᱠᱟᱫᱟ ᱥᱚᱨᱮᱥ ᱯᱚᱱᱚᱛ, ᱥᱚᱨᱮᱥ ᱡᱮᱞᱟ, ᱥᱚᱨᱮᱥ ᱜᱨᱟᱢ ᱯᱚᱧᱪᱟᱭᱮᱛ, ᱥᱚᱨᱮᱥ ᱱᱚᱜᱚᱨ ᱯᱟᱞᱤᱠᱟ, ᱥᱚᱨᱮᱥ ᱫᱟᱜ ᱵᱮᱣᱦᱟᱨᱠᱟᱨᱤ ᱥᱚᱝᱜᱚᱴᱷᱚᱱ ᱟᱨ ᱥᱚᱨᱮᱥ ᱱᱟᱜᱚᱨᱤᱠ ᱥᱚᱢᱟᱡᱽ᱾ ᱥᱚᱨᱮᱥ ᱯᱚᱱᱚᱛ ᱵᱤᱵᱷᱟᱜᱽ ᱨᱮᱭ ᱯᱩᱭᱞᱩ ᱟᱠᱟᱱᱟ ᱩᱲᱤᱥᱥᱟ᱾ ᱢᱚᱱᱛᱨᱚᱠ ᱮ ᱥᱚᱫᱚᱨ ᱟᱠᱟᱫᱟ, ᱡᱟᱹᱛᱤᱭᱚ ᱥᱛᱚᱨ ᱨᱮ ᱫᱟᱜ ᱥᱚᱝᱨᱚᱠᱷᱚᱱ ᱟᱨ ᱵᱮᱵᱚᱥᱛᱷᱟᱯᱚᱱᱟ ᱠᱷᱮᱛᱨᱚ ᱨᱮ ᱪᱮᱸᱜᱷᱟᱣᱱᱟ ᱵᱟᱲᱦᱟᱣ ᱨᱮ ᱥᱩᱥᱚᱝᱦᱚᱛᱚ ᱯᱨᱚᱪᱟᱨ ᱪᱟᱞᱟᱣ ᱤᱫᱤ ᱨᱮ ᱥᱚᱨᱠᱟᱨ ᱡᱩᱫᱟᱹ ᱡᱩᱫᱟᱹ ᱩᱫᱽᱡᱳᱜᱽ ᱮ ᱥᱟᱵ ᱟᱠᱟᱫᱟ᱾ ᱥᱚᱨᱠᱟᱨᱟᱜ ᱡᱚᱞᱚ ᱥᱚᱢᱨᱤᱫᱽᱫᱷᱚ ᱵᱷᱟᱨᱚᱛ ᱠᱚᱨᱢᱚᱥᱩᱪᱤ ᱨᱮᱱᱟᱜ ᱞᱚᱠᱠᱷᱚ ᱥᱟᱢᱟᱝ ᱨᱮ ᱫᱚᱦᱚ ᱠᱟᱛᱮ ᱢᱟᱱᱣᱟ ᱟᱨ ᱥᱚᱝᱥᱛᱷᱟ ᱠᱚᱨᱮᱱᱟᱜ ᱱᱟᱯᱟᱭ ᱠᱟᱹᱢᱤ ᱠᱚ ᱥᱟᱨᱦᱟᱣ ᱮᱢᱚᱜ ᱜᱮ ᱱᱚᱣᱟ ᱡᱚᱞᱚ ᱯᱩᱨᱚᱥᱠᱟᱨ ᱫᱚ ᱮᱢ ᱦᱤᱡᱩᱜ ᱠᱟᱱᱟ᱾ ᱥᱚᱨᱠᱟᱨ ᱫᱚ ᱪᱟᱹᱥᱤ ᱠᱚᱣᱟᱜ ᱟᱨᱡᱟᱣ ᱯᱷᱚᱥᱚᱞ ᱟᱨ ᱠᱷᱩᱪᱨᱟᱹ ᱵᱟᱡᱟᱨ ᱜᱚᱱᱚᱝ ᱢᱩᱫᱽᱨᱮ ᱫᱟᱢ ᱨᱮᱱᱟᱜ ᱵᱤᱨᱟᱹᱴ ᱯᱷᱟᱨᱟᱠ ᱢᱮᱴᱟᱣ ᱨᱮ ᱢᱤᱫᱴᱟᱝ ᱠᱚᱢᱤᱴᱤᱭ ᱵᱮᱨᱮᱫᱟ ᱢᱮᱱᱛᱮ ᱪᱟᱥ ᱰᱤᱯᱟᱨᱴ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱮ ᱥᱚᱫᱚᱨ ᱟᱠᱟᱫᱟ᱾ ᱦᱚᱞᱟᱱᱚᱜ ᱱᱟᱣᱟ ᱫᱤᱞᱞᱤ ᱨᱮ ᱪᱟᱥ ᱱᱤᱭᱮᱛᱮ ᱥᱟᱯᱲᱟᱣ ᱡᱚᱢᱮᱞᱟ ᱨᱮ ᱵᱷᱟᱥᱚᱱ ᱨᱮ ᱢᱟᱱᱚᱛᱟᱱ ᱪᱳᱣᱦᱟᱱ ᱢᱮᱱ ᱟᱠᱟᱫᱟᱭ, ᱪᱟᱹᱥᱤ ᱠᱚᱣᱟᱜ ᱟᱨᱡᱟᱣ ᱚᱱ ᱟᱱᱟᱡᱽ ᱟᱹᱠᱷᱨᱤᱧ ᱠᱟᱛᱮ ᱠᱮᱡᱤ ᱨᱮ 5 ᱴᱟᱠᱟ ᱜᱚᱱᱚᱝ, 5 ᱴᱟᱠᱟ ᱜᱟᱱ ᱠᱚ ᱧᱟᱢ ᱨᱮᱦᱚᱸ, ᱚᱱᱟ ᱵᱟᱡᱟᱨ ᱨᱮ 50 ᱴᱟᱠᱟ ᱠᱟᱛᱮ ᱟᱹᱠᱷᱨᱤᱧᱚᱜ ᱠᱟᱱᱟ᱾ ᱚᱱᱟ ᱯᱷᱟᱨᱟᱠ ᱥᱟᱦᱟ ᱨᱮᱱᱟᱜ ᱞᱟᱹᱠᱛᱤ ᱦᱮᱱᱟᱜ ᱟᱠᱟᱫᱟ᱾ ᱪᱟᱥ ᱠᱷᱚᱸᱫᱽᱨᱚᱱ ᱨᱮ ᱟᱨᱦᱚᱸ ᱱᱟᱯᱟᱭ ᱚᱨᱡᱚ ᱧᱟᱢᱚᱜ ᱨᱮ ᱫᱟᱨᱟᱠᱟᱱ ᱪᱟᱸᱫᱳ ᱨᱮ ᱠᱨᱤᱥᱤ ᱪᱳᱣᱯᱟᱞ ᱥᱟᱯᱲᱟᱣ ᱨᱮᱱᱟᱜ ᱯᱚᱨᱤᱠᱚᱞᱯᱚᱱᱟ ᱠᱟᱛᱷᱟ ᱦᱚᱸᱭ ᱥᱚᱫᱚᱨ ᱟᱠᱟᱫᱟ᱾ ᱡᱚᱞᱚ ᱡᱤᱵᱚᱱ, ᱡᱤᱵᱚᱱ ᱵᱤᱢᱟ ᱟᱨ ᱥᱟᱥᱛᱷᱚ ᱵᱤᱢᱟ ᱨᱮ ᱥᱟᱭᱠᱟᱲᱟ 18 ᱦᱟᱹᱴᱤᱧ GST ᱛᱩᱞᱟᱹᱣ ᱦᱟᱛᱟᱣ ᱞᱟᱹᱜᱤᱫ ᱛᱮ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱠᱮᱱᱫᱨᱤᱭᱚ ᱠᱟᱹᱣᱰᱤ ᱰᱤᱯᱟᱨᱴ ᱢᱚᱱᱛᱨᱤ ᱪᱤᱴᱷᱤᱭ ᱚᱞ ᱟᱠᱟᱣᱟᱫᱮᱭᱟ᱾ ᱦᱚᱞᱟᱱᱚᱜ ᱮᱠᱥ ᱦᱮᱱᱰᱮᱞ ᱨᱮ ᱢᱤᱫ ᱵᱟᱨᱛᱮ ᱨᱮ ᱢᱮᱱ ᱟᱠᱟᱫᱟᱭ ᱡᱮ ᱠᱮᱱᱫᱨᱤᱭᱚ ᱥᱚᱨᱠᱟᱨ ᱟᱡᱟᱜ ᱫᱟᱹᱵᱤ ᱞᱮᱠᱟᱨᱮ GST ᱛᱩᱞᱟᱹᱣ ᱦᱟᱛᱟᱣ ᱥᱮ ᱥᱚᱝᱥᱳᱫᱷᱚᱱ ᱨᱮᱱᱟᱜ ᱥᱤᱫᱽᱫᱷᱟᱱᱛᱚᱭ ᱦᱟᱛᱟᱣ ᱞᱟᱹᱜᱤᱫᱚᱜ ᱠᱟᱱᱟ, ᱡᱟᱦᱟᱸ ᱫᱚ ᱢᱟᱹᱱᱢᱤ ᱠᱚ ᱟᱨᱦᱚᱸ ᱵᱮᱥᱤ ᱠᱟᱨᱛᱮ ᱵᱤᱢᱟ ᱥᱩᱵᱤᱫᱷᱟ ᱟᱣᱛᱟ ᱨᱮ ᱟᱹᱜᱩ ᱜᱟᱱᱚᱜᱼᱟ᱾ ᱱᱮᱭ ᱵᱤᱪᱟᱹᱨ ᱟᱨ 10 ᱫᱚᱯᱷᱟ ᱫᱟᱹᱵᱤ ᱛᱮ ᱚᱱᱚᱥᱚᱨ ᱟᱨ ᱟᱱᱫᱳᱞᱚᱱ ᱠᱚ ᱡᱩᱱᱤᱭᱟᱨ ᱰᱟᱠᱛᱟᱨ ᱠᱚ ᱥᱟᱶᱛᱮ ᱜᱟᱯᱟᱱᱚᱜ ᱟᱨᱦᱚᱸ ᱢᱤᱫ ᱫᱷᱟᱣ ᱜᱟᱞᱢᱟᱨᱟᱣ ᱨᱮ ᱫᱩᱯᱲᱩᱵ ᱞᱟᱹᱜᱤᱫᱚᱜ ᱠᱟᱱᱟ ᱯᱚᱱᱚᱛ ᱥᱚᱨᱠᱟᱨ᱾ ᱦᱚᱞᱟᱱᱚᱜ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱯᱷᱳᱱ ᱛᱮ ᱩᱱᱠᱩ ᱥᱟᱶᱛᱮᱭ ᱨᱚᱯᱚᱲ ᱟᱠᱟᱱᱟ ᱢᱮᱱᱛᱮ ᱵᱟᱰᱟᱭ ᱟᱠᱟᱱᱟ᱾ ᱡᱩᱱᱤᱭᱟᱨ ᱰᱟᱠᱛᱟᱨ ᱠᱚᱦᱚᱸ ᱟᱠᱚ ᱢᱩᱫᱽᱨᱮ ᱫᱩᱯᱲᱩᱵ ᱛᱟᱭᱱᱚᱢ ᱠᱚ ᱥᱚᱫᱚᱨ ᱟᱠᱟᱫᱟ ᱡᱮ ᱥᱚᱨᱠᱟᱨ ᱥᱟᱶᱛᱮ ᱜᱟᱞᱢᱟᱨᱟᱣ ᱨᱮᱠᱚ ᱫᱩᱯᱲᱩᱵᱼᱟ᱾ ᱱᱚᱛᱮ ᱛᱮᱦᱮᱧ ᱚᱱᱚᱥᱚᱱ ᱢᱚᱧᱪᱚ ᱨᱮ ᱟᱱᱫᱳᱞᱚᱱ ᱨᱮᱱᱟᱜ ᱥᱟᱯᱚᱴ ᱨᱮ ᱡᱚᱢᱮᱞᱟᱭ ᱨᱮᱱᱟᱜ ᱮ ᱦᱚᱦᱚ ᱞᱮᱫᱟ junior doctors front, senior doctor ᱟᱨ ᱱᱟᱜᱚᱨᱤᱠ ᱥᱚᱢᱟᱡᱽ ᱦᱚᱸ ᱚᱱᱟᱨᱮ ᱥᱮᱞᱮᱫ ᱨᱮᱱᱟᱜ ᱠᱟᱛᱷᱟ᱾ ᱫᱟᱨᱟᱠᱟᱱ ᱫᱤᱯᱟᱵᱚᱞᱤ ᱟᱨ ᱪᱷᱚᱴ ᱯᱩᱡᱟᱹ ᱚᱠᱛᱚ ᱩᱛᱛᱚᱨ ᱟᱨ ᱯᱩᱨᱩᱵ ᱱᱟᱠᱷᱟ ᱯᱚᱱᱚᱛ ᱠᱚᱨᱮ ᱡᱟᱹᱛᱨᱤ ᱵᱷᱤᱲ ᱥᱟᱢᱵᱲᱟᱣ ᱨᱮ ᱥᱮᱱᱴᱨᱟᱞ ᱨᱮᱞᱣᱮ ᱫᱚ ᱢᱩᱢᱵᱟᱭ, ᱯᱩᱱᱮ, ᱱᱟᱜᱽᱯᱩᱨ ᱥᱟᱶᱛᱮ ᱢᱚᱦᱟᱨᱟᱥᱴᱨᱚ ᱨᱮᱭᱟᱜ ᱡᱩᱫᱟᱹ ᱡᱩᱫᱟᱹ ᱡᱟᱭᱜᱟ ᱠᱷᱚᱱ ᱢᱳᱴ 570 ᱜᱚᱴᱟᱝ ᱵᱤᱥᱮᱥ ᱴᱨᱮᱱ ᱮ ᱪᱟᱞᱟᱣ ᱨᱮᱱᱟᱜ ᱥᱤᱫᱽᱫᱷᱟᱱᱛᱚ ᱠᱟᱛᱷᱟᱭ ᱪᱷᱟᱹᱴᱭᱟᱹᱨ ᱟᱠᱟᱫᱟ᱾ ᱱᱚᱣᱟ ᱪᱷᱟᱰᱟ ᱦᱚᱸ ᱫᱟᱱᱟᱯᱩᱨ, ᱜᱳᱨᱚᱠᱷᱯᱩᱨ, ᱪᱷᱟᱯᱨᱟ, ᱵᱮᱱᱟᱨᱚᱥ, ᱥᱚᱢᱚᱥᱛᱤᱯᱩᱨ, ᱟᱥᱟᱱᱥᱳᱞ, ᱟᱜᱚᱨᱛᱚᱞᱟ, ᱥᱟᱛᱨᱟᱜᱟᱪᱷᱤ ᱟᱨ ᱮᱴᱟᱜ ᱮᱴᱟᱜ ᱡᱟᱭᱜᱟ ᱨᱮ 378 ᱜᱚᱴᱟᱝ ᱵᱤᱥᱮᱥ ᱴᱨᱮᱱ ᱮ ᱪᱟᱞᱟᱣᱟ᱾ ᱫᱚᱠᱷᱤᱱ ᱨᱮᱱᱟᱜ ᱡᱟᱹᱛᱨᱤ ᱠᱚ ᱞᱟᱹᱜᱤᱫ ᱛᱮ ᱥᱮᱱᱴᱨᱟᱞ ᱨᱮᱞᱣᱮ ᱫᱚ ᱡᱩᱫᱟᱹ ᱡᱩᱫᱟᱹ ᱡᱟᱭᱜᱟ ᱨᱮ 84 ᱜᱚᱴᱟᱝ ᱴᱨᱮᱱ ᱮ ᱪᱟᱞᱟᱣᱟ᱾ ᱨᱟᱡᱚᱥᱛᱷᱟᱱ ᱨᱮᱭᱟᱜ ᱰᱷᱳᱞᱯᱩᱨ ᱨᱮ ᱡᱟᱹᱛᱤᱭᱟᱹᱨᱤ ᱥᱚᱲᱚᱠ ᱪᱮᱛᱟᱱ ᱨᱮ ᱯᱟᱨᱚᱢᱮᱱ ᱧᱤᱫᱟᱹ ᱢᱤᱫ ᱥᱚᱲᱚᱠ ᱵᱮᱜᱷᱚᱴᱚᱱ ᱛᱮ 12 ᱡᱚᱱᱟ ᱠᱚ ᱜᱚᱡ ᱟᱠᱟᱱᱟ᱾ ᱜᱚᱡ ᱠᱚ ᱢᱩᱫᱽᱨᱮ ᱵᱮᱥᱤᱨ ᱵᱷᱟᱜᱽ ᱜᱮ ᱛᱤᱨᱞᱟᱹ ᱟᱨ ᱜᱤᱫᱽᱨᱟᱹ ᱦᱮᱱᱟᱜ ᱠᱚᱣᱟ᱾ ᱢᱤᱫᱴᱟᱝ ᱵᱟᱥ ᱜᱟᱹᱰᱤ ᱟᱨ ᱚᱴᱳ ᱨᱤᱠᱥᱟᱹ ᱢᱩᱫᱽᱨᱮ ᱛᱟᱯᱟᱠᱤᱡ ᱛᱮ ᱱᱚᱣᱟ ᱵᱮᱜᱷᱚᱴᱚᱱ ᱫᱚ ᱦᱩᱭ ᱟᱠᱟᱱᱟ᱾ ᱵᱟᱥ ᱜᱟᱹᱰᱤ ᱨᱮᱱ ᱰᱨᱟᱭᱵᱷᱟᱨ ᱟᱨ ᱦᱮᱞᱯᱟᱨ ᱟᱹᱰᱤ ᱡᱳᱨ ᱠᱤᱱ ᱡᱚᱠᱷᱚᱢ ᱟᱠᱟᱱᱟ᱾ ᱡᱮᱞᱟ ᱦᱟᱥᱯᱟᱛᱟᱞ ᱨᱮ ᱪᱤᱠᱤᱛᱥᱟ ᱪᱟᱞᱟᱜ ᱠᱟᱱ ᱛᱟᱹᱠᱤᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱚᱣᱟ ᱵᱮᱜᱷᱚᱴᱚᱱ ᱨᱮ ᱜᱟᱹᱦᱤᱨ ᱫᱩᱠ ᱥᱚᱫᱚᱨ ᱠᱟᱛᱮ ᱜᱚᱡ ᱠᱟᱱ ᱦᱚᱲ ᱨᱮᱱ ᱜᱷᱟᱨᱚᱸᱡᱽ ᱯᱤᱪᱷᱤ 2 ᱞᱟᱠᱷ ᱟᱨ ᱡᱚᱠᱷᱚᱢ ᱠᱚᱫᱚ 50,000 ᱠᱟᱛᱮ ᱴᱟᱠᱟ ᱥᱚᱯᱚᱦᱚᱫ ᱮᱢᱚᱜ ᱠᱟᱛᱷᱟᱭ ᱪᱷᱟᱹᱴᱭᱟᱹᱨ ᱟᱠᱟᱫᱟ᱾ ᱩᱛᱛᱚᱨ ᱜᱟᱡᱟ ᱨᱮᱭᱟᱜ ᱵᱮᱭᱛ ᱞᱟᱦᱤᱨᱟ ᱨᱮ ᱤᱥᱨᱟᱭᱮᱞ ᱟᱜ ᱦᱟᱢᱞᱟ ᱛᱮ 70 ᱡᱚᱱᱟ ᱠᱷᱚᱱ ᱦᱚᱸ ᱵᱤᱥᱤ ᱦᱚᱲ ᱠᱚ ᱜᱚᱡ ᱟᱠᱟᱱᱟ᱾ ᱫᱷᱟᱢᱫᱟᱥᱮᱨ ᱟᱨ ᱫᱷᱚᱝᱥᱚ ᱫᱷᱚᱝᱥᱚ ᱥᱛᱩᱯ ᱞᱟᱛᱟᱨ ᱨᱮ ᱟᱨᱦᱚᱸ ᱟᱹᱰᱤ ᱦᱚᱲ ᱛᱮᱱ ᱨᱮ ᱠᱚ ᱛᱟᱦᱮᱸ ᱫᱟᱲᱮᱭᱟᱜᱼᱟ ᱢᱮᱱᱛᱮ ᱢᱚᱱᱮᱜ ᱠᱟᱱᱟ᱾ ᱜᱟᱡᱟ ᱥᱚᱨᱠᱟᱨᱤ ᱠᱷᱚᱵᱚᱨ ᱨᱮ ᱵᱟᱰᱟᱭ ᱟᱠᱟᱱᱟ, ᱩᱫᱷᱟᱹᱨ ᱠᱟᱹᱢᱤ ᱞᱮᱛᱟᱲ ᱦᱮᱱᱟᱜ ᱟᱠᱟᱫᱟ᱾ ᱜᱚᱡ ᱦᱚᱲᱟᱜ ᱞᱮᱠᱷᱟ ᱫᱚ ᱟᱨᱦᱚᱸ ᱵᱟᱹᱲᱛᱤ ᱫᱟᱲᱮᱭᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ 27 ᱢᱟᱹᱦᱤᱛ ᱟᱠᱟᱥᱵᱟᱱᱤ ᱨᱮ ᱢᱚᱱᱮ ᱨᱮᱱᱟᱜ ᱠᱟᱛᱷᱟ ᱥᱮ ᱢᱚᱱ ᱠᱤ ᱵᱟᱛ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱢᱟᱹᱱᱢᱤ ᱠᱚ ᱥᱟᱶᱛᱮ ᱵᱷᱟᱜᱽ ᱦᱟᱹᱴᱤᱧᱟ᱾ ᱩᱱ ᱦᱤᱞᱳᱜ ᱵᱟᱹᱥᱭᱟᱹᱢ 11 ᱴᱟᱲᱟᱝ ᱠᱷᱚᱱ ᱟᱠᱟᱥᱵᱟᱱᱤ ᱟᱨ ᱴᱤᱵᱷᱤ ᱨᱮᱱᱟᱜ ᱡᱷᱚᱛᱚᱢ ᱪᱮᱱᱮᱞ ᱠᱷᱚᱱ ᱢᱟᱨᱟᱝ ᱢᱚᱱᱛᱨᱤᱭᱟᱜ ᱢᱚᱱᱮ ᱨᱮᱱᱟᱜ ᱠᱟᱛᱷᱟ ᱟᱸᱡᱚᱢ ᱧᱟᱢᱚᱜᱼᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱤᱡᱚᱞᱤ ᱢᱩᱨᱢᱩ ᱥᱟᱶ ᱠᱩᱯᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱠᱩᱠᱞᱤ ᱨᱮᱫᱚ ᱟᱞᱞᱟᱫᱤ ᱢᱩᱨᱢᱩ᱾ ᱵᱤᱡᱚᱞᱤ ᱢᱩᱨᱢᱩ ᱥᱟᱶ ᱠᱩᱯᱩᱞᱤ ᱨᱚᱯᱚᱲ ᱨᱮᱱᱟᱜ ᱫᱚᱥᱟᱨ ᱦᱟᱹᱴᱤᱧ ᱨᱮᱦᱚᱸ ᱢᱟ ᱟᱨ ᱢᱤᱫ ᱫᱷᱟᱣ ᱟᱞᱮ ᱯᱟᱦᱴᱟ ᱥᱮᱫ ᱠᱷᱚᱱ ᱡᱚᱦᱟᱨ᱾ ᱥᱟᱱᱟᱢ ᱠᱚᱜᱮ ᱡᱚᱦᱟᱨ᱾ ᱟᱞᱮ ᱛᱮᱢᱟ ᱵᱟᱰᱟᱭᱟᱞᱮ ᱟᱢ ᱴᱳᱴᱳ ᱦᱚᱸᱢ ᱞᱟᱜᱟᱭᱟ᱾ ᱟᱫᱚ ᱴᱳᱴᱳ ᱨᱮᱱᱟᱜ ᱠᱟᱹᱦᱱᱤ ᱥᱮ ᱴᱳᱴᱳ ᱞᱟᱜᱟ ᱪᱮᱫ ᱞᱮᱠᱟ ᱠᱟᱛᱮ ᱮᱢ ᱮᱦᱚᱵ ᱠᱮᱫᱟ? ᱯᱨᱳᱜᱨᱟᱢ ᱠᱚ ᱵᱮᱥ ᱪᱟᱞᱟᱜ ᱠᱟᱱ ᱛᱟᱦᱮᱸᱫ, ᱟᱫᱚ ᱦᱚᱴᱟᱛ ᱢᱟᱨᱮᱛᱮ ᱤᱧ ᱡᱟᱶᱟᱭᱟᱜ ᱮᱠᱥᱤᱰᱮᱱᱴ ᱦᱩᱭᱱᱟ᱾ ᱟᱪᱪᱷᱟ᱾ ᱮᱠᱥᱤᱰᱮᱱᱴ ᱦᱩᱭᱮᱱ ᱠᱷᱟᱱ ᱫᱚ ᱟᱫᱚ ᱡᱟᱸᱜᱟ ᱨᱟᱹᱯᱩᱫ ᱮᱱ ᱛᱟᱭᱟ᱾ ᱟᱨᱚ ᱢᱤᱫᱴᱟᱝ ᱡᱟᱸᱜᱟ ᱫᱚ ᱟᱹᱰᱤ ᱡᱟᱹᱥᱛᱤ ᱜᱮ ᱵᱟᱡᱟᱣ ᱮᱱᱟᱭ᱾ ᱛᱟᱦᱞᱮ ᱤᱧ ᱢᱟ ᱡᱟᱦᱟᱸ ᱜᱮ ᱯᱨᱳᱜᱨᱟᱢ ᱠᱟᱛᱮᱧ ᱨᱳᱡᱽᱜᱟᱨᱮᱫ ᱛᱟᱦᱮᱸᱫ, ᱚᱱᱟ ᱢᱟ ᱪᱟᱵᱟᱭᱮᱱ ᱛᱤᱧᱟ᱾ ᱩᱱᱤ ᱵᱟᱹᱜᱤ ᱠᱟᱛᱮ ᱵᱟᱹᱧ ᱪᱟᱞᱟᱣ ᱫᱟᱲᱮᱭᱟᱜᱼᱟ᱾ ᱟᱡ ᱡᱟᱦᱟᱸ ᱜᱮ ᱨᱳᱡᱽᱜᱟᱨ ᱠᱮᱭᱟᱭ, ᱚᱱᱟ ᱦᱚᱸ ᱵᱚᱱᱫᱚᱭᱮᱱᱟ᱾ ᱛᱟᱦᱞᱮ ᱠᱷᱟᱱ ᱟᱫᱚ ᱨᱳᱡᱽᱜᱟᱨ ᱨᱮᱱ ᱦᱚᱲ ᱫᱚ ᱟᱫᱚ ᱵᱟᱹᱱᱩᱜ ᱠᱚᱣᱟ᱾ ᱮᱵᱟᱨ ᱵᱟᱹᱵᱩ ᱛᱟᱹᱠᱤᱱ ᱵᱟᱦᱨᱮ ᱨᱮᱠᱤᱱ ᱯᱟᱲᱦᱟᱜ ᱠᱟᱱᱟ᱾ ᱟᱫᱚ ᱯᱟᱲᱦᱟᱜ ᱠᱟᱱ ᱠᱷᱟᱱ ᱠᱤᱱ, ᱟᱫᱚ ᱩᱱᱠᱤᱱᱟᱜ ᱠᱷᱚᱨᱚᱪ ᱠᱷᱚᱨᱪᱟ ᱚᱠᱟᱨᱮ ᱡᱚᱜᱟᱣ? ᱟᱨ ᱟᱡ ᱜᱮ ᱵᱟ ᱨᱟᱱ ᱛᱮ ᱪᱤᱠᱟ ᱠᱟᱛᱮᱧ ᱵᱮᱥᱮᱭᱟ? ᱟᱫᱚ ᱚᱸᱰᱮ ᱦᱚᱸ ᱢᱤᱫᱴᱟᱝ ᱟᱹᱰᱤ ᱟᱱᱟᱴ ᱨᱮᱞᱮ ᱯᱟᱲᱟᱣᱱᱟ᱾ ᱛᱚ ᱟᱱᱟᱴ ᱨᱮ ᱯᱟᱲᱟᱣ ᱠᱟᱛᱮ ᱚᱸᱰᱮ ᱧᱮᱞ ᱦᱩᱭᱱᱟ ᱡᱮ ᱟᱫᱚ ᱫᱩᱲᱩᱵ ᱫᱩᱲᱩᱵ ᱫᱚ ᱪᱮᱫ ᱨᱳᱡᱽᱜᱟᱨ ᱜᱟᱱᱚᱜᱼᱟ ᱱᱤᱭᱟᱹ? ᱩᱱᱤ ᱦᱚᱸ ᱵᱟᱹᱜᱤ ᱠᱟᱛᱮ ᱵᱟᱹᱧ ᱪᱟᱞᱟᱜ ᱠᱟᱱᱟ᱾ ᱛᱟᱦᱞᱮ ᱠᱷᱟᱱ ᱦᱟᱹᱱᱠᱩ ᱱᱟᱠᱩ ᱯᱚᱭᱥᱟ ᱠᱚ ᱠᱷᱚᱭᱚᱜ ᱠᱟᱱᱟ ᱫᱤᱱᱟᱹᱢ ᱫᱤᱱ ᱫᱚ, ᱚᱠᱚᱭ ᱫᱚ ᱦᱟᱞᱣᱟ ᱫᱚ ᱮᱢᱟᱢᱟᱭ, ᱯᱚᱭᱥᱟ ᱫᱚ ᱵᱟᱠᱚ ᱮᱢᱚᱜᱼᱟ᱾ ᱛᱚ ᱩᱭᱦᱟᱹᱨ ᱠᱮᱜ ᱟᱹᱧ ᱡᱮ ᱪᱮᱫ ᱤᱧ ᱪᱤᱠᱟᱹᱭᱟ ᱱᱤᱭᱟᱹ? ᱟᱫᱚᱧ ᱞᱟᱹᱭᱮᱜᱼᱟ, ᱛᱟᱦᱞᱮ ᱢᱚᱱᱮ ᱢᱚᱱᱮ ᱛᱤᱧ ᱩᱭᱦᱟᱹᱨᱮᱜᱼᱟ, ᱛᱟᱦᱞᱮ ᱜᱟᱹᱰᱤ ᱦᱟᱛᱟᱣ ᱞᱮᱠᱷᱟᱱ ᱵᱟᱭ ᱜᱟᱱ ᱠᱚᱜᱼᱟ? ᱟᱫᱚ ᱩᱱ ᱡᱚᱠᱷᱚᱡ ᱜᱮ ᱦᱟᱸᱜ ᱮᱠᱥᱤᱰᱮᱱᱴ ᱦᱩᱭ ᱛᱟᱭᱱᱚᱢ ᱛᱟᱭᱱᱚᱢ ᱜᱮ ᱵᱟᱹᱵᱩᱭ ᱞᱟᱹᱭᱮᱜᱼᱟ, "ᱞᱮᱯᱴᱚᱯ ᱤᱧ ᱦᱟᱛᱟᱣᱟ᱾" ᱟᱫᱚ ᱞᱮᱯᱴᱚᱯ ᱤᱧ ᱦᱟᱛᱟᱣᱟ ᱛᱚ, ᱟᱫᱚ ᱯᱩᱭᱥᱟᱹ ᱫᱚ ᱚᱠᱟᱨᱮ ᱢᱮᱱᱟᱜᱼᱟ? ᱯᱩᱭᱥᱟᱹ ᱢᱟ ᱵᱟᱹᱱᱩᱜ ᱟᱹᱱᱤᱡᱼᱟ᱾ ᱛᱟᱦᱞᱮ ᱯᱩᱭᱥᱟᱹ ᱚᱠᱟᱨᱤᱧ ᱧᱟᱢᱟ? ᱛᱚ ᱢᱤᱫᱴᱟᱝ ᱫᱟᱫᱟ ᱢᱤᱥᱨᱟᱭ ᱵᱮᱱᱟᱣ ᱞᱮᱫᱮᱭᱟᱭ᱾ ᱩᱱᱤ ᱫᱟᱫᱟ ᱦᱟᱸᱜ ᱦᱮᱡ ᱞᱮᱱᱟᱭ ᱥᱟᱞᱵᱚᱱᱤ ᱥᱮᱱ ᱜᱮ᱾ ᱟᱫᱚᱧ ᱢᱮᱛᱟᱭ ᱠᱟᱱᱟ, "ᱫᱟ, ᱟᱨ ᱱᱚᱝᱠᱟ ᱯᱩᱭᱥᱟᱹ ᱞᱟᱹᱠᱛᱤ ᱠᱟᱱ ᱛᱤᱧᱟ, 30,000 ᱜᱟᱱ, ᱟᱨ ᱮᱢ ᱫᱟᱲᱮᱭᱟᱹᱧᱟ ᱠᱤ?" ᱛᱟᱦᱞᱮ ᱟᱫᱚ ᱢᱤᱫ ᱠᱟᱛᱷᱟ ᱛᱮ ᱩᱱᱤ ᱫᱚ ᱯᱩᱭᱥᱟᱹᱭ ᱟᱹᱜᱩ ᱦᱚᱴᱚ ᱠᱟᱫᱟᱭ᱾ ᱯᱩᱭᱥᱟᱹᱭ ᱟᱹᱜᱩ ᱦᱚᱴᱚ ᱠᱟᱜ ᱠᱷᱟᱱᱮ, ᱮᱵᱟᱨ ᱚᱱᱟ ᱯᱩᱭᱥᱟᱹ ᱫᱚ ᱪᱮᱫ ᱠᱟᱹᱢᱤ ᱨᱤᱧ ᱞᱟᱜᱟᱣᱟ? ᱦᱳᱭ᱾ ᱵᱮᱴᱟᱭ ᱞᱟᱹᱭᱮᱜᱼᱟᱭ, "ᱞᱮᱯᱴᱚᱯ ᱤᱧ ᱦᱟᱛᱟᱣᱟ", ᱟᱨ ᱤᱧ ᱫᱚᱧ ᱢᱚᱱᱮ ᱠᱟᱜᱼᱟ ᱡᱟᱦᱟᱸ ᱠᱟᱹᱢᱤ ᱨᱤᱧ ᱞᱟᱜᱟᱣᱟ᱾ ᱛᱟᱦᱞᱮ ᱵᱮᱴᱟᱧ ᱦᱚᱦᱚ ᱟᱫᱮᱭᱟ᱾ ᱦᱚᱦᱚ ᱟᱫᱮ ᱠᱷᱟᱱᱤᱧ, ᱟᱫᱚᱧ ᱞᱟᱹᱭᱮᱜᱼᱟ, "ᱱᱚᱝᱠᱟ ᱢᱟᱢᱟ ᱢᱟ ᱯᱩᱭᱥᱟᱹᱭ ᱟᱹᱜᱩ ᱦᱚᱴᱚ ᱠᱟᱫᱟᱭ, ᱛᱟᱦᱞᱮ ᱞᱮᱯᱴᱚᱯ ᱡᱩᱫᱤ ᱞᱮ ᱠᱤᱨᱤᱧ ᱟᱢᱟ, ᱡᱷᱚᱛᱚ ᱛᱚ ᱟᱢ ᱫᱚ ᱤᱫᱤ ᱠᱟᱛᱮᱢ ᱪᱟᱞᱟᱜᱼᱟ, ᱛᱟᱦᱞᱮ ᱟᱵᱚ ᱫᱚ ᱟᱫᱚ ᱨᱳᱡᱽᱜᱟᱨ ᱫᱚ ᱱᱚᱰᱮ ᱠᱷᱚᱱᱟᱜ ᱫᱚ ᱵᱟᱭ ᱦᱩᱭᱩᱜ ᱟᱹᱱᱤᱡᱼᱟ᱾ ᱛᱟᱦᱞᱮ ᱠᱷᱟᱱ ᱫᱚ ᱟᱫᱚ ᱪᱮᱫ ᱵᱚᱱ ᱪᱤᱠᱟᱹᱭᱟ?" ᱟᱫᱚᱧ ᱞᱟᱹᱭ, "ᱮᱴᱟᱜ ᱠᱟᱹᱢᱤ ᱨᱮ ᱞᱟᱜᱟᱣ ᱞᱮᱠᱷᱟᱱ ᱵᱟᱝ ᱜᱟᱱ ᱠᱚᱜᱼᱟ? ᱟᱫᱚ ᱪᱮᱫ ᱠᱟᱹᱢᱤ? ᱜᱟᱹᱰᱤ ᱵᱚᱱ ᱦᱟᱛᱟᱣᱟ᱾" ᱟᱫᱚ ᱪᱮᱫ ᱜᱟᱹᱰᱤ ᱵᱚᱱ ᱦᱟᱛᱟᱣᱟ? ᱴᱳᱴᱳ ᱜᱟᱹᱰᱤ ᱵᱚᱱ ᱦᱟᱛᱟᱣᱟ᱾ ᱛᱮ ᱠᱚ ᱴᱳᱴᱳ ᱜᱟᱹᱰᱤᱢ ᱦᱟᱛᱟᱣᱟ ᱫᱚ ᱚᱠᱚᱭ ᱞᱟᱜᱟᱭ ᱛᱟᱵᱚᱱᱟ? ᱟᱫᱚ ᱰᱟᱭᱵᱷᱟᱨ ᱵᱚᱱ ᱫᱚᱦᱚᱭᱮᱭᱟ᱾ ᱛᱟᱦᱞᱮ ᱠᱷᱟᱱ ᱫᱚ ᱦᱮᱸ, ᱛᱚᱵᱮ ᱵᱚᱱ ᱦᱟᱛᱟᱣᱟ᱾ ᱟᱫᱚ ᱪᱟᱞᱟᱣ ᱱᱟᱞᱤᱧ ᱛᱚ, ᱡᱟᱦᱟᱸᱭ ᱫᱟᱫᱟ ᱛᱮᱦᱮᱧ 30,000 ᱴᱟᱠᱟ ᱯᱩᱭᱥᱟᱹ ᱮᱢᱟᱫᱤᱧ ᱛᱟᱦᱮᱸᱫ, ᱩᱱᱤ ᱫᱟᱫᱟᱣᱟᱜ ᱧᱩᱛᱩᱢ ᱫᱚ ᱦᱩᱭᱩᱜ ᱠᱟᱱᱟ ᱥᱤᱵᱱᱟᱛᱷ ᱥᱚᱨᱮᱱ, ᱟᱛᱳ ᱫᱚ ᱛᱟᱱᱛᱤᱥᱳᱞ ᱛᱟᱭ᱾ ᱫᱟᱫᱟ, ᱛᱮᱦᱮᱧ ᱡᱩᱫᱤ ᱱᱚᱣᱟ ᱥᱟᱱᱛᱟᱲᱤ ᱟᱠᱷᱲᱟ ᱡᱩᱫᱤᱢ ᱟᱸᱡᱚᱢᱮᱫ ᱠᱷᱟᱱ ᱫᱚ, ᱱᱚᱣᱟ ᱛᱟᱞᱟ ᱠᱷᱚᱱᱟᱜ ᱜᱮ ᱟᱹᱰᱤ ᱟᱹᱰᱤ ᱥᱟᱨᱦᱟᱣᱤᱧ ᱪᱟᱞᱟᱢ ᱠᱟᱱᱟ᱾ ᱚᱱᱠᱟ ᱜᱮ ᱢᱚᱱᱮᱨᱮ ᱤᱪᱪᱷᱟᱹ ᱛᱟᱦᱮᱸ ᱞᱮᱱᱠᱷᱟᱱ ᱜᱮ ᱪᱟᱸᱫᱚ ᱵᱚᱸᱜᱟ ᱡᱟᱦᱟᱱᱟᱜ ᱵᱟᱝ ᱡᱟᱦᱟᱱᱟᱜ ᱰᱟᱦᱟᱨ ᱫᱚᱭ ᱩᱫᱩᱜ ᱜᱮᱭᱟᱭ᱾ ᱟᱨ ᱡᱟᱹᱱᱤᱡ ᱠᱷᱟᱱ ᱩᱱᱤ ᱫᱟᱫᱟ ᱫᱟᱨᱟᱭ ᱛᱮᱜᱮ ᱱᱚᱣᱟ ᱠᱟᱹᱣᱰᱤ ᱫᱚᱢ ᱧᱟᱢ ᱠᱮᱜᱼᱟ᱾ ᱦᱮᱸ, ᱩᱱᱤ ᱫᱟᱫᱟ ᱠᱟᱹᱣᱰᱤ ᱛᱮᱦᱮᱧᱮ ᱮᱢᱟᱫᱤᱧ ᱛᱮ, ᱜᱚᱲᱚ ᱥᱚᱯᱚᱦᱚᱫ ᱛᱮ ᱛᱮᱦᱮᱧ ᱜᱟᱹᱰᱤ ᱦᱚᱸᱧ ᱞᱟᱜᱟᱭᱮᱫᱟ, ᱛᱮᱦᱮᱧ ᱥᱚᱝᱥᱟᱨ ᱦᱚᱸᱧ ᱵᱷᱟᱜᱮ ᱴᱷᱤᱠ ᱛᱮ ᱵᱟᱹᱵᱩ ᱛᱟᱹᱠᱤᱱᱟᱜ ᱠᱷᱚᱨᱪᱟ ᱦᱚᱸᱧ ᱡᱚᱜᱟᱣ ᱠᱮᱜᱼᱟ᱾ ᱟᱨ ᱚᱱᱠᱟᱛᱮ ᱤᱧ ᱡᱟᱶᱟᱭ ᱦᱚᱸᱧ ᱵᱮᱥ ᱨᱩᱣᱟᱹᱲ ᱠᱮᱫᱮᱭᱟ᱾ ᱱᱮᱛᱟᱨ ᱫᱚ ᱥᱚᱝᱥᱟᱨ ᱟᱹᱰᱤ ᱪᱮᱦᱨᱟ ᱜᱮ ᱪᱟᱞᱟᱜ ᱠᱟᱱ ᱛᱟᱞᱮᱭᱟ᱾ ᱟᱨ ᱚᱱᱮ ᱠᱚ ᱢᱮᱱ ᱠᱟᱜᱼᱟ ᱥᱮ, ᱡᱮ ᱪᱟᱸᱫᱚ ᱵᱚᱸᱜᱟ ᱡᱩᱫᱤ ᱧᱩᱨ ᱧᱟᱢ ᱢᱮᱭᱟ, ᱪᱟᱸᱫᱚ ᱵᱚᱸᱜᱟ ᱜᱮ ᱚᱣᱟᱨ ᱢᱮᱭᱟᱭ᱾ ᱟᱪᱪᱷᱟ, ᱦᱚᱸᱜᱼᱚᱭ ᱴᱳᱴᱳᱢ ᱠᱤᱨᱤᱧ ᱠᱮᱫᱟ, ᱴᱳᱴᱳ ᱞᱟᱜᱟ ᱠᱟᱛᱮ ᱠᱳᱢᱯᱟᱱᱤ ᱠᱷᱚᱱᱟᱜ ᱟᱢ ᱥᱚᱡᱷᱮ ᱚᱲᱟᱜ ᱮᱢ ᱦᱮᱡ ᱮᱱᱟ᱾ ᱦᱚᱸᱜᱼᱚᱭ ᱡᱮ ᱞᱟᱜᱟ ᱟᱹᱜᱩ ᱠᱮᱫᱟᱢ, ᱱᱚᱣᱟ ᱫᱚ ᱪᱮᱫ ᱞᱮᱠᱟ ᱠᱟᱛᱮ ᱥᱚᱢᱵᱷᱚᱵ ᱮᱱᱟ? ᱪᱤᱠᱟᱹᱛᱮ ᱟᱢ ᱫᱚ ᱢᱤᱫ ᱫᱷᱟᱣ ᱨᱮᱜᱮ ᱦᱚᱸᱜᱼᱚ ᱱᱚᱝᱠᱟ ᱴᱳᱴᱳ ᱞᱟᱜᱟ ᱠᱟᱛᱮ ᱚᱲᱟᱜ ᱮᱢ ᱟᱹᱜᱩ ᱠᱮᱫᱟ? ᱟᱫᱚ ᱚᱱᱟ ᱫᱚ ᱥᱚᱢᱵᱷᱚᱵ ᱵᱚᱞᱛᱮ ᱞᱟᱦᱟ ᱫᱤᱱ ᱠᱷᱚᱱᱟᱜ ᱜᱮ ᱥᱠᱩᱴᱤ ᱞᱟᱜᱟᱧ ᱵᱟᱰᱟᱭ ᱜᱮ ᱛᱟᱦᱮᱸᱫ᱾ ᱟᱫᱚ ᱤᱧᱟᱹᱜ ᱫᱚ ᱵᱟᱝ ᱛᱟᱦᱮᱸ ᱠᱟᱱ ᱛᱤᱧᱟᱹ, ᱟᱫᱚ ᱦᱟᱹᱱᱠᱩ ᱱᱟᱹᱠᱩ ᱠᱚᱣᱟᱜ, ᱟᱫᱚ ᱚᱱᱟ ᱢᱚᱴᱚᱨ ᱥᱟᱭᱠᱮᱞ ᱠᱚ ᱛᱟᱦᱮᱱ ᱛᱟᱠᱚᱣᱟ ᱛᱚ, ᱟᱫᱚ ᱥᱠᱩᱴᱤ ᱞᱟᱜᱟ ᱡᱩᱫᱤᱢ ᱪᱮᱫ ᱫᱟᱲᱮᱭᱟᱜᱼᱟ, ᱴᱳᱴᱳ ᱞᱟᱜᱟ ᱦᱚᱸ ᱥᱚᱞᱦᱮ ᱜᱮᱭᱟ᱾ ᱟᱪᱪᱷᱟ, ᱴᱳᱴᱳ ᱢᱟ ᱚᱲᱟᱜ ᱮᱢ ᱟᱹᱜᱩ ᱠᱮᱫᱟ, ᱟᱫᱚ ᱴᱳᱴᱳ ᱡᱮ ᱟᱢ ᱜᱮᱢ ᱞᱟᱜᱟᱭᱟ, ᱟᱨ ᱱᱚᱣᱟ ᱦᱩᱫᱤᱥ ᱫᱚ ᱪᱤᱠᱟᱹᱛᱮ? ᱚᱱᱟ ᱦᱩᱫᱤᱥ ᱫᱚ ᱦᱩᱭᱩᱜ ᱠᱟᱱᱟ ᱡᱮ ᱵᱮᱴᱟᱭ ᱢᱮᱱᱮᱜᱼᱟ, ᱫᱚ ᱰᱟᱭᱵᱷᱟᱨ ᱵᱚᱱ ᱫᱚᱦᱚᱭᱮᱭᱟ᱾ ᱰᱟᱭᱵᱷᱟᱨ ᱵᱚᱱ ᱫᱚᱦᱚᱭ ᱠᱷᱟᱱ ᱡᱚᱛᱚ ᱯᱩᱭᱥᱟᱹᱭ ᱦᱟᱛᱟᱣ ᱪᱟᱵᱟᱭᱟᱭ᱾ ᱛᱟᱦᱚᱞᱮ ᱤᱧ ᱢᱟ ᱞᱟᱦᱟ ᱫᱤᱱ ᱠᱷᱚᱱᱟᱜ ᱜᱤᱧ ᱩᱭᱦᱟᱹᱨ ᱫᱚᱦᱚ ᱟᱠᱟᱫᱟ ᱡᱮ ᱤᱧ ᱜᱤᱧ ᱞᱟᱜᱟᱭᱟ ᱦᱟᱸᱜ᱾ ᱚᱱᱟ ᱢᱟ ᱵᱮᱴᱟ ᱫᱚ ᱵᱟᱹᱧ ᱞᱟᱹᱭ ᱠᱟᱣᱫᱮᱭᱟ᱾ ᱟᱪᱪᱷᱟ᱾ ᱟᱫᱚ ᱱᱤᱛ ᱫᱷᱟᱹᱵᱤᱡ ᱜᱟᱯᱟᱞ ᱢᱟᱨᱟᱣ ᱮᱱᱟᱞᱤᱧ ᱵᱮᱴᱟ ᱛᱟᱹᱞᱤᱧ᱾ ᱟᱫᱚ ᱵᱮᱴᱟᱧ ᱢᱮᱛᱟᱭ ᱠᱟᱱᱟ ᱡᱮ ᱰᱟᱭᱵᱷᱟᱨ ᱵᱚᱱ ᱫᱚᱦᱚᱭᱮᱭᱟ, ᱱᱩᱱᱟᱹᱜ ᱯᱩᱭᱥᱟᱹ ᱢᱟ ᱡᱟᱦᱟᱸ ᱜᱮ ᱦᱩᱭᱩᱜ ᱟᱹᱱᱤᱡ ᱡᱷᱚᱛᱚ ᱦᱟᱛᱟᱣ ᱪᱟᱵᱟᱭᱟ, ᱟᱨ ᱡᱟᱦᱟᱸ ᱜᱮ ᱯᱩᱭᱥᱟᱹ ᱦᱩᱭᱩᱜᱼᱟ ᱤᱧ ᱡᱩᱫᱤᱧ ᱞᱟᱜᱟᱭᱟ, ᱛᱟᱦᱞᱮ ᱚᱱᱟ ᱫᱚ ᱚᱲᱟᱜ ᱨᱮᱜᱮ ᱛᱟᱦᱮᱱ ᱛᱟᱵᱚᱱᱟ᱾ ᱞᱟᱹᱭᱫᱟ, "ᱮ ᱜᱚ, ᱟᱢ ᱴᱳᱴᱳᱢ ᱞᱟᱜᱟᱭᱟ? ᱟᱨ ᱡᱚᱛᱚ ᱡᱟᱭᱜᱟ ᱯᱨᱳᱜᱨᱟᱢ ᱠᱚᱢ ᱪᱟᱞᱟᱜᱼᱟ, ᱦᱚᱲ ᱠᱚᱠᱚ ᱧᱮᱞ ᱢᱮᱭᱟ, ᱟᱢ ᱪᱤᱠᱟᱹᱛᱮᱢ ᱞᱟᱜᱟᱭᱟ?" ᱩᱱ ᱛᱮᱫᱚ ᱟᱢᱟᱜ ᱩᱯᱨᱩᱢ ᱫᱚ ᱦᱩᱭ ᱠᱟᱱ ᱛᱟᱢᱟ? ᱦᱩᱭ ᱠᱟᱱ ᱛᱤᱧᱟᱹ, ᱠᱤᱪᱷᱩ ᱫᱚᱠᱚ ᱩᱨᱩᱢᱤᱧ ᱜᱮᱭᱟ ᱥᱮ᱾ ᱟᱫᱚ ᱜᱤᱫᱽᱨᱟᱹ ᱫᱚ ᱡᱟᱦᱟᱸᱭ ᱢᱮᱱ ᱦᱚᱪᱚᱭᱮᱫᱟ, ᱚᱱᱟ ᱫᱚ ᱥᱟᱹᱨᱤ ᱠᱟᱛᱷᱟ ᱠᱟᱱᱟ, ᱠᱤᱱᱛᱩ ᱟᱱᱟᱴ ᱨᱮᱫᱚ ᱤᱧᱤᱧ ᱯᱟᱲᱟᱣ ᱠᱟᱱᱟ᱾ ᱦᱳᱭ᱾ ᱜᱟᱹᱰᱤ ᱞᱟᱜᱟ ᱞᱟᱜᱟ ᱛᱤᱧ ᱪᱟᱞᱟᱜ ᱠᱟᱱᱟ, ᱱᱩᱱᱟᱹᱜ ᱦᱚᱲ ᱠᱚ ᱞᱟᱹᱭᱮᱜᱼᱟ, "ᱠᱩᱲᱤ ᱴᱳᱴᱳᱭ ᱪᱟᱞᱟᱜ ᱠᱟᱱᱟ, ᱠᱩᱲᱤ ᱴᱳᱴᱳᱭ ᱪᱟᱞᱟᱜ ᱠᱟᱱᱟ᱾" ᱱᱩᱱᱟᱹᱜ ᱞᱟᱡᱟᱣ ᱵᱩᱡᱷᱟᱹᱜ ᱠᱟᱱ ᱛᱟᱦᱮᱸᱫ ᱫᱚ, ᱱᱩᱱᱟᱹᱜ ᱞᱟᱡᱟᱣ᱾ ᱟᱫᱚ ᱞᱟᱡᱟᱣ ᱠᱟᱛᱮᱢ ᱪᱤᱠᱟᱹᱭᱟ, ᱱᱩᱱᱟᱹᱜ ᱜᱮ ᱟᱱᱟᱴ ᱠᱟᱱᱟ᱾ ᱦᱳᱭ, ᱟᱢᱟᱜ ᱥᱚᱝᱥᱟᱨ ᱫᱚ ᱟᱢᱜᱮ ᱧᱮᱞ ᱦᱩᱭᱩᱜ ᱛᱤᱧᱟ᱾ ᱜᱩᱨᱩ ᱜᱚᱢᱠᱮ ᱵᱟᱭ ᱢᱮᱱ ᱠᱟᱜᱼᱟ ᱡᱮ ᱟᱢᱟᱜ ᱚᱲᱟᱜ ᱫᱩᱣᱟᱹᱨ ᱟᱢᱜᱮᱢ ᱧᱮᱞᱟ? ᱥᱟᱹᱨᱤᱜᱮ ᱟᱢᱟᱜ ᱚᱲᱟᱜ ᱫᱩᱣᱟᱹᱨ ᱟᱢᱜᱮᱢ ᱧᱮᱞᱟ᱾ ᱛᱮᱦᱮᱧ ᱚᱱᱟ ᱠᱟᱛᱷᱟ ᱵᱚᱦᱚᱜ ᱨᱮ ᱛᱟᱦᱮᱸ ᱠᱟᱱ ᱛᱤᱧ ᱛᱮ, ᱛᱮᱦᱮᱧ ᱚᱱᱟ ᱠᱟᱛᱷᱟᱧ ᱩᱭᱦᱟᱹᱨ ᱛᱤᱭᱳᱜ ᱞᱮᱫ ᱛᱮ, ᱜᱟᱹᱰᱤ ᱨᱮ ᱟᱛᱮᱧ ᱪᱟᱞᱟᱣᱱᱟ ᱴᱮᱥᱚᱱ᱾ ᱴᱮᱥᱚᱱ ᱨᱮ ᱪᱟᱞᱟᱣ ᱠᱟᱛᱮᱧ ᱛᱤᱸᱜᱩ ᱠᱮᱜᱼᱟ᱾ ᱢᱮᱱᱠᱷᱟᱱ ᱠᱩᱲᱤ ᱦᱚᱯᱚᱱ ᱠᱟᱹᱱᱟᱹᱧ, ᱛᱤᱨᱞᱟᱹ ᱦᱚᱯᱚᱱ ᱠᱟᱹᱱᱟᱹᱧ, ᱚᱠᱚᱭ ᱤᱧᱟᱹᱜ ᱜᱟᱹᱰᱤ ᱨᱮ ᱫᱩᱲᱩᱵᱟᱭ? ᱴᱷᱤᱠ ᱢᱚᱛᱚ ᱞᱟᱜᱟᱧ ᱵᱟᱰᱟᱭᱟ ᱥᱮ ᱵᱟᱹᱧ ᱵᱟᱰᱟᱭᱟ, ᱚᱱᱟ ᱦᱚᱸ ᱩᱱᱠᱩᱣᱟᱜ ᱯᱨᱚᱥᱱᱚ᱾ ᱟᱫᱚᱧ ᱢᱮᱛᱟ ᱠᱚ ᱠᱟᱱᱟ, "ᱫᱩᱲᱩᱵ ᱯᱮᱥᱮᱧ ᱤᱫᱤ ᱯᱮᱜᱮᱭᱟ, ᱵᱟᱹᱧ ᱩᱞᱴᱟᱹᱣᱟ᱾" ᱫᱩᱲᱩᱵ ᱮᱱᱟ ᱠᱚ ᱵᱮᱥ ᱜᱮ, ᱞᱟᱜᱟ ᱵᱟᱲᱟ ᱠᱮᱜᱼᱟᱹᱧ᱾ ᱚᱱᱠᱟ ᱚᱱᱠᱟᱛᱮ ᱯᱮᱥᱮᱧᱡᱟᱨ ᱠᱚᱦᱚᱸ ᱡᱟᱹᱥᱛᱤᱭᱮᱱ ᱛᱤᱧᱟ ᱠᱚ᱾ ᱟᱨ ᱯᱨᱳᱜᱨᱟᱢ ᱠᱚᱦᱚᱸᱧ ᱠᱚᱨᱟᱣ ᱟᱹᱜᱩ ᱠᱮᱜᱼᱟ, ᱚᱱᱟ ᱛᱮᱦᱚᱸ ᱯᱩᱭᱥᱟᱹ ᱠᱚ ᱦᱩᱭᱱᱟ᱾ ᱛᱟᱦᱚᱞᱮ ᱟᱫᱚ ᱡᱷᱚᱛᱚ ᱠᱤᱪᱷᱩ ᱜᱮ ᱥᱚᱪᱪᱷᱚᱞ ᱮᱱ ᱛᱟᱞᱮᱭᱟ᱾ ᱟᱪᱪᱷᱟ, ᱯᱳᱭᱞᱳ ᱫᱷᱟᱣ ᱡᱚᱠᱷᱚᱱ ᱟᱢᱟᱜ ᱜᱟᱹᱰᱤ ᱨᱮ ᱦᱚᱲ ᱠᱚ ᱫᱮᱡ ᱮᱱᱟ ᱠᱚ, ᱟᱨ ᱩᱱ ᱚᱠᱛᱚ ᱦᱚᱲ ᱫᱚ ᱪᱮᱫ ᱠᱚᱠᱚ ᱢᱮᱱ ᱛᱟᱦᱮᱸᱫ? ᱟᱫᱚ ᱞᱟᱹᱭᱟ, "ᱵᱟᱹᱭ ᱵᱟᱹᱭ ᱛᱮ ᱞᱟᱜᱟ ᱤᱫᱤ ᱢᱮ, ᱟᱞᱚᱢ ᱜᱤᱰᱤ ᱞᱮᱭᱟ ᱥᱮ ᱟᱞᱚᱢ ᱧᱩᱨ ᱞᱮᱭᱟ, ᱟᱨ ᱯᱳᱭᱞᱳ ᱯᱳᱭᱞᱳᱢ ᱞᱟᱜᱟᱭᱮᱫᱟ, ᱟᱨ ᱯᱚᱭᱥᱟ ᱦᱚᱸ ᱠᱚᱢ ᱜᱮᱞᱮ ᱮᱢᱟᱢᱟ᱾" ᱟᱪᱪᱷᱟ, ᱩᱱ ᱥᱚᱢᱚᱭ ᱛᱚ ᱟᱢᱟᱜ ᱧᱩᱛᱩᱢ ᱢᱚᱴᱟᱢᱩᱴᱤ ᱦᱩᱭ ᱠᱟᱱᱟ ᱡᱮ ᱱᱩᱭ ᱫᱚ ᱡᱟᱦᱟᱸᱭ ᱜᱮ ᱜᱟᱹᱰᱤ ᱨᱮ ᱫᱮᱡᱚᱜ ᱠᱟᱱᱟ, ᱦᱚᱭᱛᱚ ᱠᱤᱪᱷᱩ ᱦᱚᱲ ᱫᱚᱠᱚ ᱩᱨᱩᱢ ᱢᱮᱭᱟ ᱠᱚ ᱡᱮ ᱱᱩᱭ ᱫᱚ ᱦᱟᱹᱱᱤ ᱦᱟᱹᱱᱤ ᱵᱤᱡᱚᱞᱤ ᱢᱩᱨᱢᱩ ᱠᱟᱱᱟᱭ, ᱦᱟᱹᱱᱤ ᱴᱷᱤᱞᱤ ᱫᱤᱯᱤᱞ ᱮᱱᱮᱡᱟᱭ᱾ ᱛᱚ ᱱᱚᱣᱟ ᱨᱮ ᱟᱢ ᱴᱳᱴᱳᱢ ᱞᱟᱜᱟᱭᱮᱫᱟ, ᱛᱚ ᱱᱚᱣᱟ ᱨᱮ ᱠᱤ ᱟᱢᱟᱜ ᱰᱤᱢᱟᱱᱰ ᱵᱟᱹᱲᱛᱤᱭᱮᱱ ᱛᱟᱢᱟ? ᱰᱤᱢᱟᱱᱰ ᱫᱚ ᱵᱟᱭ ᱵᱟᱹᱲᱛᱤᱭᱮᱱ ᱛᱤᱧᱟ, ᱚᱱᱮ ᱠᱚ ᱩᱨᱩᱢ ᱠᱤᱫᱤᱧᱟ ᱥᱮ, ᱚᱱᱟ ᱡᱚᱠᱷᱚᱱ ᱞᱟᱹᱭᱟ, ᱱᱩᱭ ᱫᱚ, ᱟᱢ ᱱᱚᱣᱟ ᱠᱚᱢ ᱠᱚᱨᱟᱣ ᱠᱟᱜᱼᱟ ᱥᱮ ᱮᱱᱮᱡ ᱟᱠᱟᱫ ᱟᱢ ᱱᱚᱣᱟ ᱴᱷᱤᱞᱤ ᱫᱤᱯᱤᱞ ᱠᱟᱛᱮ ᱥᱮ ᱟᱢ ᱜᱮ ᱠᱟᱱᱟᱢ ᱥᱮ? ᱟᱫᱚ ᱞᱟᱹᱭᱟ, ᱦᱳᱭ᱾ ᱛᱚᱠᱷᱚᱱ ᱢᱤᱫᱴᱟᱝ ᱠᱩᱥᱤ ᱵᱩᱡᱷᱟᱹᱣ ᱠᱚᱜᱼᱟ᱾ ᱦᱳᱭ, ᱪᱮᱫ ᱞᱮᱠᱟᱢ ᱵᱩᱡᱽ ᱛᱟᱦᱮᱸᱫ? ᱟᱹᱰᱤ ᱜᱚᱨᱚᱵᱮᱢ ᱵᱩᱡᱽ ᱛᱟᱦᱮᱸᱫ? ᱜᱚᱨᱚᱵ ᱤᱧ ᱟᱹᱭᱠᱟᱹᱣ ᱛᱟᱦᱮᱸᱫ᱾ ᱦᱳᱭ᱾ ᱡᱮ ᱵᱟᱝ, ᱱᱚᱣᱟ ᱮᱱᱮᱡ ᱠᱚᱠᱚ ᱧᱮᱞ ᱟᱠᱟᱫ ᱛᱤᱧᱟ, ᱠᱩᱥᱤ ᱟᱠᱟᱫ ᱛᱤᱧᱟ ᱠᱚ᱾ ᱟᱨᱦᱚᱸ ᱚᱱᱟ ᱟᱨᱦᱚᱸ ᱩᱭᱦᱟᱹᱨ ᱦᱮᱡ ᱮᱱ ᱛᱤᱧᱟ ᱡᱮ ᱚᱱᱟ ᱠᱩᱥᱤ, ᱩᱱᱠᱩᱣᱟᱜ ᱠᱩᱥᱤ ᱟᱨᱦᱚᱸ ᱵᱷᱟᱜᱮ ᱡᱟᱭᱜᱟ ᱨᱤᱧ ᱤᱫᱤ ᱫᱟᱲᱮᱭᱟᱜ ᱢᱟ᱾ ᱛᱟᱦᱞᱮ ᱮᱴᱟᱜ ᱴᱳᱴᱳ ᱵᱟᱞᱟ ᱠᱷᱚᱱ ᱟᱢᱟᱜ ᱴᱳᱴᱳ ᱨᱮ ᱫᱮᱡ ᱨᱮᱱᱟᱜ ᱵᱷᱟᱲᱟ ᱫᱚ ᱵᱟᱢ ᱵᱟᱹᱲᱛᱤ ᱠᱟᱫᱟ? ᱵᱟᱹᱧ ᱵᱟᱹᱲᱛᱤ ᱠᱟᱫᱟ᱾ ᱦᱚᱸᱜᱼᱚᱭ ᱡᱮ ᱴᱳᱴᱳᱢ ᱞᱟᱜᱟᱭᱮᱫᱟ ᱠᱩᱲᱤ ᱦᱚᱯᱚᱱ ᱦᱩᱭ ᱠᱟᱛᱮ, ᱱᱚᱣᱟ ᱱᱤᱭᱮ ᱡᱟᱦᱟᱱ ᱟᱹᱲᱤᱥ ᱠᱟᱛᱷᱟ ᱠᱚᱢ ᱟᱸᱡᱚᱢ ᱵᱟᱲᱟ ᱠᱟᱫᱟ ᱥᱮ ᱡᱟᱦᱟᱱᱟᱜ ᱜᱷᱚᱴᱚᱱᱟ ᱠᱚ ᱜᱷᱚᱴᱟᱣ ᱠᱟᱱᱟ? ᱦᱮᱸ, ᱚᱱᱠᱟᱱᱟᱜ ᱜᱷᱚᱴᱚᱱᱟ ᱢᱟ ᱜᱷᱚᱴᱟᱣ ᱟᱠᱟᱱ ᱜᱮᱭᱟ᱾ ᱯᱳᱭᱞᱳ ᱫᱚ ᱢᱤᱫᱴᱟᱝ ᱵᱟᱵᱟ ᱦᱚᱲ ᱜᱮ, ᱚᱠᱟ ᱠᱷᱚᱱ ᱪᱚ ᱱᱟᱢᱵᱟᱨᱮ ᱧᱟᱢ ᱠᱮᱫ ᱛᱤᱧᱟ, ᱵᱟᱹᱧ ᱵᱟᱲᱟᱭ ᱟᱹᱱᱤᱡᱼᱟ᱾ ᱛᱚ ᱱᱩᱱᱟᱹᱜ ᱟᱹᱲᱤᱥᱮ ᱨᱩᱦᱮᱫ ᱠᱤᱫᱤᱧᱟᱭ᱾ ᱛᱚ ᱩᱱᱤ ᱵᱟᱵᱟ ᱦᱚᱲᱤᱧ ᱢᱮᱛᱟᱭᱟ ᱡᱮ, ᱱᱩᱭ ᱛᱮᱦᱮᱧ ᱤᱧᱤᱧ ᱩᱰᱩᱠ ᱠᱟᱱᱟ ᱜᱟᱹᱰᱤ ᱞᱟᱜᱟ, ᱟᱢ ᱫᱚ ᱵᱟᱢ ᱠᱩᱞᱤ ᱞᱤᱫᱤᱧᱟ, ᱵᱟᱢ ᱡᱤᱜᱽᱜᱟᱹᱥ ᱞᱤᱫᱤᱧᱟ, ᱚᱠᱟ ᱟᱱᱟᱴ ᱛᱮ ᱥᱮ ᱚᱠᱟ ᱫᱩᱠ ᱛᱮ ᱤᱧᱤᱧ ᱩᱰᱩᱠ ᱞᱮᱱᱟ᱾ ᱟᱢ ᱡᱩᱫᱤ ᱚᱱᱟ ᱠᱟᱛᱷᱟᱢ ᱠᱩᱞᱤ ᱠᱤᱧᱟ, ᱱᱤᱥᱪᱚᱭ ᱞᱟᱝ ᱞᱟᱹᱭ ᱠᱮᱢᱟ, ᱢᱮᱱᱠᱷᱟᱱ ᱨᱚᱲ ᱥᱤᱲᱤᱡ ᱨᱮᱱᱟᱜ ᱦᱚᱠ ᱟᱹᱭᱫᱟᱹᱨ ᱫᱚ ᱚᱠᱚᱭ ᱮᱢ ᱠᱟᱜ ᱢᱮᱭᱟ? ᱟᱢᱤᱡ ᱡᱩᱫᱤ ᱚᱲᱟᱜ ᱨᱤᱱᱤᱡ ᱜᱮ ᱢᱤᱥᱨᱟ ᱦᱩᱭ ᱠᱚᱜᱼᱟ, ᱟᱢᱤᱡ ᱚᱲᱟᱜ ᱨᱤᱱᱤᱡ ᱜᱮ ᱡᱩᱫᱤ ᱮᱨᱟᱭ ᱦᱩᱭ ᱠᱚᱜᱼᱟ, ᱟᱨ ᱚᱲᱟᱜ ᱨᱤᱱᱤᱡ ᱜᱮ ᱡᱩᱫᱤ ᱦᱤᱞᱤ ᱦᱩᱭ ᱠᱚᱜ ᱛᱟᱢᱟ, ᱟᱢ ᱚᱱᱠᱟᱢ ᱨᱩᱦᱮᱫ ᱫᱟᱲᱮ ᱠᱮᱭᱟ? ᱵᱟᱢ ᱨᱩᱦᱮᱫ ᱫᱟᱲᱮ ᱠᱮᱭᱟ᱾ ᱛᱚ ᱤᱧᱤᱧ ᱢᱮᱱᱟ, ᱟᱨᱦᱚᱸ ᱡᱟᱦᱟᱸᱭ ᱵᱟᱵᱟ ᱦᱚᱲ ᱠᱚᱦᱚᱸ ᱢᱮᱱᱟᱜ ᱠᱚᱣᱟ, ᱡᱟᱦᱟᱸᱭ ᱛᱤᱨᱞᱟᱹ ᱦᱚᱯᱚᱱ ᱜᱮ ᱡᱟᱦᱟᱸᱭ ᱠᱟᱹᱢᱤ ᱨᱮᱜᱮ ᱠᱚ ᱪᱟᱞᱟᱜ ᱟᱹᱱᱤᱡᱼᱟ, ᱦᱳᱭ, ᱟᱞᱚ ᱵᱚᱱ ᱨᱚᱲ ᱥᱤᱲᱤᱡ ᱠᱚᱢᱟ, ᱠᱩᱞᱤ ᱠᱚᱢᱟ ᱵᱚᱱ ᱪᱮᱫ ᱟᱱᱟᱴ ᱨᱮ ᱢᱮᱱᱟᱜ ᱟᱠᱟᱫ ᱠᱚᱣᱟ᱾ ᱦᱳᱭ, ᱢᱤᱫᱴᱟᱝ ᱠᱩᱲᱤ ᱦᱩᱭ ᱠᱟᱛᱮ ᱢᱤᱫᱴᱟᱝ ᱠᱟᱹᱢᱤ ᱨᱮ, ᱵᱟᱵᱟ ᱦᱚᱲᱟᱜ ᱠᱟᱹᱢᱤ ᱞᱮᱠᱟᱱᱟᱜ ᱠᱟᱹᱢᱤ ᱨᱮ ᱩᱰᱩᱠᱚᱜ ᱠᱟᱱᱟᱭ, ᱯᱟᱹᱣᱲᱤ ᱫᱚᱦᱚᱭᱮᱫᱟᱭ, ᱛᱚ ᱱᱚᱣᱟ ᱫᱚ ᱪᱮᱫ ᱞᱟᱹᱜᱤᱫ? ᱚᱱᱟ ᱦᱚᱸ ᱫᱤᱥ ᱦᱩᱫᱤᱥ ᱞᱟᱹᱠᱛᱤ ᱠᱟᱱᱟ᱾ ᱞᱟᱹᱠᱛᱤ ᱠᱟᱱᱟ᱾ ᱡᱟᱦᱟᱱᱟᱜ ᱠᱟᱛᱷᱟ ᱨᱚᱲ ᱞᱟᱦᱟ᱾ ᱦᱳᱭ, ᱡᱩᱫᱤ ᱤᱧᱤᱧ ᱵᱟᱹᱲᱤᱡᱮᱫ ᱠᱷᱟᱱ, ᱚᱸᱰᱮ ᱞᱟᱹᱭ ᱥᱚᱡᱷᱮᱭᱟᱹᱧ ᱯᱮ ᱡᱮ, ᱵᱤᱴᱤ ᱥᱮ ᱢᱟᱹᱭ, ᱟᱢ ᱫᱚ ᱱᱚᱣᱟ ᱫᱚᱢ ᱵᱟᱹᱲᱤᱡᱮᱫ ᱛᱟᱵᱚᱱᱟ, ᱱᱚᱣᱟ ᱫᱚ ᱵᱟᱝ ᱵᱮᱥᱟ᱾ ᱢᱮᱱᱠᱷᱟᱱ ᱨᱚᱲ ᱛᱟᱞᱟ ᱛᱮᱜᱮ, ᱢᱮᱱᱠᱷᱟᱱ ᱢᱚᱪᱟ ᱨᱮᱜᱮ ᱛᱚ ᱟᱹᱰᱤ ᱠᱤᱪᱷᱩ ᱢᱮᱱᱟᱜ ᱛᱟᱵᱚᱱᱟ ᱥᱮ᱾ ᱮᱠᱫᱚᱢ᱾ ᱚᱱᱟ ᱢᱚᱪᱟ ᱨᱮᱜᱮ ᱨᱩᱦᱮᱫ ᱦᱚᱸ ᱢᱮᱱᱟᱜ ᱛᱟᱵᱚᱱᱟ, ᱥᱤᱵᱤᱞ ᱦᱚᱸ ᱢᱮᱱᱟᱜ ᱛᱟᱵᱚᱱᱟ᱾ ᱥᱤᱵᱤᱞ ᱠᱟᱛᱷᱟ ᱛᱮᱜᱮ ᱡᱩᱫᱤ ᱵᱚᱱ ᱠᱩᱞᱤ ᱠᱮᱭᱟ, ᱯᱟᱞᱮᱱ ᱞᱟᱹᱭ ᱠᱮᱛᱟᱭᱟ ᱫᱩᱠ ᱨᱮᱱᱟᱜ ᱠᱟᱛᱷᱟ᱾ ᱟᱪᱪᱷᱟ, ᱦᱚᱸᱜᱼᱚᱭ ᱟᱢᱟᱜ ᱥᱚᱝᱥᱟᱨ ᱨᱮ ᱢᱤᱫᱴᱟᱝ ᱫᱩᱠ ᱫᱟᱸᱫᱷᱮᱨ ᱥᱮᱴᱮᱨᱮᱱᱟ, ᱟᱫᱚ ᱱᱚᱣᱟ ᱠᱷᱚᱱ ᱫᱩᱜᱩᱜ ᱞᱟᱹᱜᱤᱫ ᱛᱮ ᱟᱨᱦᱚᱸ ᱛᱚ ᱮᱴᱟᱜ ᱯᱟᱱᱛᱷᱟ ᱛᱟᱦᱮᱸ ᱠᱟᱱᱟ, ᱮᱴᱟᱜ ᱮᱴᱟᱜ ᱵᱮᱵᱽᱥᱟ ᱠᱚ ᱛᱟᱦᱮᱸ ᱠᱟᱱᱟ, ᱛᱚ ᱚᱱᱟ ᱠᱚ ᱵᱟᱝ ᱟᱯᱱᱟᱨ ᱠᱟᱛᱮ ᱴᱳᱴᱳ ᱞᱟᱜᱟ ᱜᱮ ᱪᱮᱫᱟᱜ ᱟᱯᱱᱟᱨ ᱨᱮᱱᱟᱜ ᱮᱢ ᱢᱚᱱᱮ ᱠᱮᱜᱼᱟ? ᱚᱱᱟ ᱫᱚ ᱦᱩᱭᱩᱜ ᱠᱟᱱᱟ, ᱪᱮᱫᱟᱜ ᱠᱚ ᱢᱮᱱᱟ, ᱟᱵᱚᱱᱟᱜ ᱫᱚ ᱟᱹᱰᱤ ᱨᱚᱠᱚᱢ ᱯᱟᱱᱛᱷᱟ ᱜᱮ ᱢᱮᱱᱟᱜᱼᱟ, ᱡᱟ ᱵᱤᱥᱮᱥ ᱠᱚᱨᱮ ᱯᱤᱞᱪᱩ ᱨᱟᱥᱟ ᱜᱮᱠᱚ ᱩᱭᱦᱟᱹᱨ ᱛᱤᱭᱳᱜᱟ ᱟᱵᱚᱨᱮᱱ ᱛᱤᱨᱞᱟᱹ ᱠᱚ᱾ ᱦᱳᱭ, ᱚᱱᱟᱜᱮ ᱡᱟᱹᱥᱛᱤ ᱠᱟᱭ ᱛᱮᱜᱮ ᱠᱚ ᱩᱭᱦᱟᱹᱨᱟ ᱮᱴᱟᱜ ᱯᱟᱱᱛᱷᱟ ᱠᱷᱚᱱᱟᱜ ᱫᱚ᱾ ᱮᱴᱟᱜ ᱛᱤᱨᱞᱟᱹ ᱦᱚᱯᱚᱱ ᱠᱷᱚᱱᱟᱜ ᱫᱚ ᱤᱧᱟᱹᱜ ᱩᱭᱦᱟᱹᱨ ᱫᱚ ᱵᱷᱮᱜᱟᱨ ᱜᱮᱛᱤᱧᱟ᱾ ᱛᱮᱦᱮᱧ, ᱦᱮᱸ, ᱵᱷᱮᱜᱟᱨ ᱜᱮᱛᱤᱧ ᱛᱮᱜᱮ ᱛᱮᱦᱮᱧ ᱱᱩᱱᱟᱹᱜ ᱠᱤᱪᱷᱩᱧ ᱠᱚᱨᱟᱣ ᱫᱟᱲᱮ ᱠᱟᱣᱫᱟ᱾ ᱦᱳᱭ, ᱮᱠᱟᱞ ᱜᱮ᱾ ᱟᱹᱰᱤ ᱨᱚᱠᱚᱢ ᱵᱮᱵᱽᱥᱟ ᱨᱮᱱᱟᱜ ᱯᱟᱱᱛᱷᱟ ᱫᱚ ᱢᱮᱱᱟᱜᱼᱟ, ᱢᱮᱱᱠᱷᱟᱱ ᱮᱢᱚᱱ ᱡᱤᱱᱤᱥ ᱫᱚ ᱵᱟᱵᱚᱱ ᱵᱮᱵᱽᱥᱟᱭᱟ ᱡᱟᱦᱟᱸ ᱛᱮᱫᱚ ᱥᱟᱶᱛᱟ ᱫᱚ ᱵᱟᱹᱲᱤᱡᱚᱜ ᱛᱟᱵᱚᱱᱟ᱾ ᱟᱢ ᱡᱟᱦᱟᱸᱢ ᱠᱟᱹᱢᱤᱭᱮᱫᱟ, ᱚᱱᱟ ᱫᱚ ᱧᱩᱢ ᱞᱮᱠᱟᱱᱟᱜ ᱜᱮ ᱠᱟᱹᱢᱤ ᱠᱟᱱᱟ᱾ ᱟᱹᱰᱤ ᱟᱹᱰᱤ ᱥᱟᱨᱦᱟᱣ᱾ ᱟᱨ ᱱᱚᱣᱟ ᱟᱢᱟᱜ ᱠᱟᱹᱢᱤ ᱧᱮᱞ ᱛᱮᱦᱚᱸ ᱟᱹᱰᱤ ᱛᱤᱨᱞᱟᱹ ᱠᱚ ᱩᱫᱽᱜᱟᱹᱣ ᱠᱚ ᱧᱟᱢᱟ᱾ ᱦᱮᱸ, ᱱᱤᱭᱟᱹ ᱱᱚᱝᱠᱟ ᱠᱟᱛᱮ ᱨᱮᱦᱚᱸ ᱥᱚᱝᱥᱟᱨ ᱪᱟᱞᱟᱣ ᱫᱚ ᱜᱟᱱᱚᱜᱼᱟ᱾ ᱦᱮᱸ, ᱟᱫᱚ ᱱᱚᱣᱟ ᱥᱟᱞᱵᱚᱱᱤ ᱨᱮ ᱟᱹᱰᱤ ᱛᱤᱨᱞᱟᱹ ᱜᱮ ᱩᱱ ᱫᱟᱨᱟ ᱫᱚ ᱱᱚᱝᱠᱟ ᱠᱚ ᱢᱮᱱ ᱠᱮᱭᱟ, "ᱱᱩᱭ ᱫᱚ ᱠᱩᱲᱤ ᱴᱩᱴᱩ", ᱱᱮᱛᱟᱨ ᱫᱚ ᱟᱨᱦᱚᱸ ᱵᱟᱨᱭᱟ ᱯᱮᱭᱟ ᱠᱩᱲᱤ ᱠᱚ ᱞᱟᱜᱟᱭᱮᱜᱼᱟ᱾ ᱛᱚ ᱥᱟᱱᱛᱟᱲ ᱠᱩᱲᱤ ᱫᱚ ᱵᱟᱝ, ᱪᱷᱟᱹᱛᱤᱠ ᱠᱩᱲᱤ ᱠᱚᱠᱚ ᱞᱟᱜᱟᱭᱮᱜᱼᱟ᱾ ᱛᱚ ᱚᱱᱟ ᱧᱮᱞᱛᱮ ᱟᱨᱚ ᱠᱩᱥᱤᱧ ᱵᱩᱡᱷᱟᱹᱣ ᱠᱮᱫᱟ ᱡᱮ ᱤᱧ ᱡᱟᱦᱟᱸ ᱮᱴᱠᱮᱴᱚᱬᱮ ᱠᱚᱧ ᱯᱷᱮᱥ ᱠᱟᱜᱼᱟ, ᱡᱟᱦᱟᱸ ᱠᱚᱧ ᱧᱟᱢ ᱠᱟᱜᱼᱟ, ᱩᱱᱠᱩ ᱠᱚᱫᱚ ᱵᱟᱠᱚ ᱧᱟᱢ ᱮᱫᱟ᱾ ᱱᱤᱛᱚᱜ ᱫᱚ ᱢᱚᱡᱽ ᱫᱷᱟᱨᱟ ᱛᱮᱜᱮ ᱜᱟᱹᱰᱤ ᱠᱚ ᱞᱟᱜᱟᱭᱮᱜᱼᱟ᱾ ᱦᱳᱭ, ᱟᱢ ᱧᱮᱞ ᱠᱟᱛᱮ ᱟᱨᱦᱚᱸ ᱟᱵᱚᱨᱮᱱ ᱛᱤᱨᱞᱟᱹ ᱠᱚᱦᱚᱸ, ᱟᱵᱚ ᱥᱟᱱᱛᱟᱲ ᱛᱤᱨᱞᱟᱹ ᱠᱚᱦᱚᱸ ᱡᱟᱹᱱᱤᱡ ᱠᱷᱟᱱ ᱠᱚ ᱞᱟᱦᱟ ᱦᱤᱡᱩᱜᱼᱟ᱾ ᱟᱪᱪᱷᱟ, ᱦᱚᱸᱜᱼᱚᱭ ᱴᱷᱤᱞᱤ ᱫᱤᱯᱤᱞ ᱠᱷᱚᱱ ᱮᱦᱚᱵ ᱠᱟᱛᱮ ᱴᱳᱴᱳ ᱞᱟᱜᱟᱣ, ᱱᱤᱭᱟᱹ ᱛᱟᱭᱱᱚᱢ ᱟᱨᱦᱚᱸ ᱯᱟᱹᱣᱲᱤᱢ ᱫᱚᱦᱚ ᱠᱮᱜᱼᱟ ᱞᱟᱦᱟ ᱥᱮᱫ, ᱚᱱᱟ ᱫᱚ ᱪᱮᱫ? ᱦᱮᱸ, ᱞᱟᱦᱟ ᱥᱮᱫ ᱱᱤᱭᱟᱹ ᱯᱟᱹᱣᱲᱤ ᱫᱚᱧ ᱫᱚᱦᱚ ᱠᱮᱫᱟ ᱡᱮ ᱱᱩᱱᱟᱹᱜ ᱡᱮ ᱤᱧ ᱠᱟᱹᱴᱤᱡ ᱩᱢᱮᱨ ᱠᱷᱚᱱᱟᱜ ᱱᱩᱱᱟᱹᱜ ᱡᱮ ᱠᱚᱥᱴᱚ ᱠᱟᱹᱱᱟᱹᱧ, ᱱᱚᱣᱟ ᱠᱚᱥᱴᱚ ᱨᱮᱱᱟᱜ ᱡᱷᱚᱛᱚ ᱠᱟᱛᱷᱟ ᱠᱚ ᱤᱫᱤ ᱠᱟᱛᱮ ᱤᱧᱟᱹᱜ ᱡᱟᱦᱟᱸ ᱞᱟᱭᱤᱯᱷ ᱥᱴᱳᱨᱤ, ᱡᱮ ᱛᱚᱛᱛᱷᱚ ᱪᱤᱛᱨᱚ ᱢᱤᱫᱴᱟᱝ ᱯᱷᱤᱞᱢ ᱵᱮᱱᱟᱣ ᱠᱟᱱᱟ, ᱱᱚᱣᱟ ᱢᱚᱦᱟᱞᱚᱭᱟ ᱨᱮ ᱚᱱᱟ ᱵᱮᱱᱟᱨ ᱴᱟᱜ ᱩᱫᱽᱵᱳᱫᱚᱱ ᱦᱩᱭᱱᱟ᱾ ᱦᱟᱯᱮᱱ ᱫᱤᱱ ᱨᱮ ᱥᱟᱱᱟᱢ ᱠᱚᱠᱚ ᱧᱮᱞ ᱛᱟᱵᱚᱱ ᱢᱟ᱾ ᱟᱨ ᱡᱮ ᱢᱤᱫᱴᱟᱝ ᱛᱤᱨᱞᱟᱹ ᱦᱚᱯᱚᱱ ᱛᱤᱱᱟᱹᱜ ᱠᱚᱥᱴᱚ ᱞᱮᱱᱛᱮ ᱛᱮᱦᱮᱧ ᱱᱚᱣᱟ ᱡᱟᱭᱜᱟᱭ ᱥᱮᱴᱮᱨ ᱫᱟᱲᱮ ᱠᱟᱫᱟ, ᱟᱹᱰᱤ ᱟᱹᱰᱤ ᱠᱩᱲᱤ ᱦᱚᱯᱚᱱ ᱠᱚ ᱞᱟᱦᱟ ᱦᱮᱡ ᱫᱟᱲᱮᱭᱟᱜᱼᱟ᱾ ᱟᱞᱮ ᱴᱷᱮᱡ ᱰᱚᱜᱚᱨ ᱢᱮᱱᱟᱜᱼᱟ ᱟᱨᱦᱚᱸ, ᱟᱢ ᱵᱚᱞᱤᱣᱩᱰ ᱥᱮᱫ ᱦᱚᱸ ᱯᱟᱹᱣᱲᱤᱢ ᱫᱚᱦᱚ ᱟᱠᱟᱫᱟ᱾ ᱦᱮᱸ᱾ ᱱᱚᱣᱟ ᱨᱮᱱᱟᱜ ᱠᱟᱹᱦᱱᱤ ᱫᱚ ᱪᱮᱫ ᱞᱮᱠᱟ? ᱱᱚᱣᱟ ᱨᱮᱱᱟᱜ ᱠᱟᱹᱦᱱᱤ ᱫᱚ ᱦᱩᱭᱩᱜ ᱠᱟᱱᱟ, ᱤᱪᱪᱷᱟᱹ ᱛᱚ ᱛᱟᱦᱮᱸ ᱠᱟᱱ ᱜᱮᱭᱟ ᱡᱮ ᱥᱩᱡᱳᱜᱽ ᱤᱧ ᱧᱟᱢ ᱢᱟ, ᱟᱨᱦᱚᱸ ᱞᱟᱦᱟ ᱥᱮᱱ ᱤᱧ ᱪᱟᱞᱟᱜᱼᱟ᱾ ᱱᱚᱣᱟ ᱦᱚᱸ ᱢᱤᱫᱴᱟᱝ ᱥᱩᱡᱳᱜᱽ ᱦᱮᱡ ᱠᱟᱱ ᱛᱤᱧᱟᱹ ᱡᱮ ᱢᱮᱫᱽᱱᱤᱯᱩᱨ ᱨᱮ ᱢᱤᱫᱴᱟᱝ ᱚᱰᱤᱥᱮᱱ ᱦᱩᱭ ᱞᱮᱱᱟ᱾ ᱟᱫᱚ ᱚᱱᱟ ᱚᱰᱤᱥᱮᱱ ᱧᱮᱞ ᱠᱟᱛᱮ ᱤᱧ ᱚᱸᱰᱮ ᱥᱮᱴᱮᱨᱤᱧ ᱛᱟᱦᱮᱸ ᱠᱟᱱᱟ᱾ ᱚᱱᱟ ᱚᱰᱤᱥᱮᱱ ᱨᱮ ᱟᱹᱰᱤ ᱦᱚᱲ ᱜᱮᱞᱮ ᱛᱟᱦᱮᱸ ᱠᱟᱱᱟ, 200 ᱜᱟᱱ ᱞᱮ ᱛᱟᱦᱮᱸ ᱠᱟᱱᱟ᱾ ᱛᱚ ᱢᱤᱫᱴᱟᱝ ᱳᱣᱟᱨᱠᱥᱚᱯ ᱦᱩᱭ ᱞᱮᱱ ᱛᱟᱞᱮᱭᱟ, ᱴᱨᱮᱱᱤᱝ ᱦᱩᱭ ᱞᱮᱱ ᱛᱟᱞᱮᱭᱟ᱾ ᱴᱨᱮᱱᱤᱝ ᱨᱮ 105 ᱦᱚᱞ ᱨᱮ ᱥᱟᱨᱮᱡ ᱟᱠᱟᱱᱟᱞᱮ᱾ ᱥᱟᱨᱮᱡ ᱢᱚᱫᱽᱫᱷᱮ ᱨᱮ ᱚᱱᱟᱨᱮ ᱢᱤᱫᱴᱟᱝ ᱪᱚᱨᱤᱛᱨᱚᱧ ᱧᱟᱢ ᱠᱟᱜᱼᱟ, ᱡᱮ ᱚᱵᱷᱤᱱᱚᱭ ᱨᱮᱱᱟᱜ ᱫᱟᱣ ᱤᱧ ᱧᱟᱢ ᱠᱟᱜᱼᱟ᱾ ᱚᱱᱟ ᱫᱚ ᱥᱟᱱᱛᱟᱲ ᱠᱟᱛᱷᱟ ᱦᱚᱸᱧ ᱨᱚᱲ ᱠᱟᱱᱟ, ᱟᱨ ᱦᱤᱱᱫᱤ ᱦᱚᱸ ᱢᱮᱱᱟᱜᱼᱟ, ᱤᱝᱞᱤᱥ ᱦᱚᱸ ᱢᱮᱱᱟᱜᱼᱟ᱾ ᱟᱨ ᱚᱱᱟᱨᱮ ᱟᱨᱦᱚᱸ ᱢᱤᱫᱴᱟᱝ ᱠᱟᱛᱷᱟ, ᱢᱟᱱᱮ, ᱡᱟᱹᱥᱛᱤ ᱠᱟᱭᱛᱤᱧ ᱞᱟᱹᱭᱟ ᱡᱮ ᱱᱚᱣᱟ ᱨᱮ ᱜᱩᱨᱩ ᱜᱚᱢᱠᱮᱭᱟᱜ ᱢᱤᱫᱴᱟᱝ ᱚᱱᱚᱬᱦᱮᱧ ᱞᱟᱹᱭᱟ᱾ ᱛᱚ ᱱᱚᱣᱟ ᱤᱧᱟᱹᱜ ᱞᱟᱭᱤᱯᱷ ᱨᱮ ᱟᱨᱦᱚᱸ ᱢᱤᱫᱴᱟᱝ ᱟᱹᱰᱤ, ᱢᱟᱱᱮ, ᱩᱭᱦᱟᱹᱨᱟᱱ ᱥᱮ ᱢᱚᱱᱟᱱ ᱡᱤᱱᱤᱥ ᱠᱟᱱᱟ ᱡᱮ ᱤᱧ ᱩᱱᱤᱭᱟᱜ ᱫᱤᱥ ᱦᱩᱫᱤᱥ ᱛᱮ ᱛᱮᱦᱮᱧᱤᱧ ᱛᱟᱲᱟᱢ ᱠᱟᱫᱟ, ᱟᱨ ᱩᱱᱤᱭᱟᱜ ᱠᱟᱛᱷᱟ ᱛᱮᱦᱮᱧ ᱢᱤᱫᱴᱟᱝ ᱦᱤᱱᱫᱤ ᱯᱷᱤᱞᱢ ᱨᱮ ᱤᱧ ᱞᱟᱹᱭ ᱞᱟᱹᱜᱤᱫᱚᱜ ᱠᱟᱱᱟ᱾ ᱛᱚ ᱤᱧ ᱴᱷᱮᱱ ᱚᱱᱟᱜᱮ ᱟᱨᱚ ᱢᱟᱨᱟᱝ ᱮᱪᱤᱵᱷᱢᱮᱱᱴ ᱠᱟᱱᱟ᱾ ᱵᱮᱥ, ᱟᱹᱰᱤ ᱱᱟᱯᱟᱭ᱾ ᱢᱤᱫᱴᱟᱝ ᱠᱟᱛᱷᱟᱧ ᱠᱩᱞᱤ ᱢᱮᱭᱟ, ᱱᱚᱣᱟ ᱨᱮ ᱩᱭᱦᱟᱹᱨ ᱦᱮᱡ ᱟᱹᱫᱤᱧᱟ᱾ ᱟᱢ ᱫᱚ ᱱᱤᱛᱚᱜ ᱫᱚ ᱟᱹᱰᱤ ᱵᱮᱥᱛᱚ ᱨᱮ ᱢᱮᱱᱟᱜ ᱢᱮᱭᱟ᱾ ᱮᱱᱮᱡ ᱟᱨ ᱜᱟᱹᱰᱤ, ᱡᱩᱫᱤ ᱢᱮᱛᱟᱢᱟᱹᱧ ᱡᱮ ᱚᱠᱟᱴᱟᱜ ᱮᱢ ᱵᱟᱪᱷᱟᱣᱟ, ᱛᱚ ᱚᱠᱟᱴᱟᱜ ᱮᱢ ᱵᱟᱪᱷᱟᱣᱟ? ᱱᱚᱣᱟ ᱫᱚ ᱟᱹᱰᱤ ᱴᱟᱯᱷ ᱠᱚᱥᱪᱮᱱ ᱠᱟᱱᱟ᱾ ᱮᱱᱮᱡ, ᱜᱟᱹᱰᱤ, ᱱᱤᱛᱚᱜ ᱯᱷᱤᱞᱢ, ᱱᱤᱛᱚᱜ ᱫᱚ ᱯᱮᱭᱟ ᱚᱯᱥᱮᱱ ᱤᱧ ᱴᱷᱮᱱ ᱢᱮᱱᱟᱜ ᱟᱹᱱᱤᱡᱼᱟ᱾ ᱟᱫᱚ ᱚᱯᱥᱮᱱ ᱴᱟᱜ ᱫᱚ ᱱᱚᱝᱠᱟᱧ ᱢᱮᱱᱴᱮᱱᱥᱟ, ᱚᱲᱟᱜ ᱨᱮ ᱡᱚᱠᱷᱚᱱᱤᱧ ᱛᱟᱦᱮᱱᱟ ᱛᱚᱠᱷᱚᱱ ᱜᱟᱹᱰᱤ, ᱟᱨ ᱡᱚᱠᱷᱚᱱ ᱰᱟᱠ ᱦᱤᱡᱩᱜ ᱛᱤᱧᱟ, ᱥᱩᱴᱤᱝ ᱨᱮ ᱡᱚᱠᱷᱚᱱ ᱵᱮᱥᱛᱚ ᱵᱟᱹᱧ ᱛᱟᱦᱮᱱᱟ ᱛᱚᱠᱷᱚᱱ ᱥᱴᱮᱡᱽ ᱯᱨᱳᱜᱨᱟᱢ, ᱟᱨ ᱚᱱᱟᱛᱮ ᱚᱱᱟ ᱡᱟᱦᱟᱸ ᱮᱠᱥᱴᱨᱟ ᱴᱟᱭᱤᱢ ᱟᱨᱦᱚᱸ ᱛᱟᱦᱮᱱ ᱛᱤᱧᱟ ᱚᱱᱟ ᱫᱚ ᱥᱩᱴᱤᱝ ᱨᱮ᱾ ᱢᱟᱱᱮ ᱯᱮᱭᱟ ᱠᱟᱹᱢᱤ ᱜᱮ ᱠᱚᱢ ᱵᱮᱥᱤᱧ ᱡᱷᱚᱛᱚᱢ ᱢᱮᱱᱴᱮᱱ ᱫᱟᱲᱮᱭᱟᱜᱼᱟ᱾ ᱟᱢᱤᱡ ᱚᱲᱟᱜ ᱜᱚᱢᱠᱮ ᱵᱮᱜᱚᱨ ᱥᱮ ᱟᱢᱨᱮᱱ ᱜᱤᱫᱽᱨᱟᱹ ᱵᱮᱜᱚᱨ ᱟᱨ ᱢᱤᱫ ᱦᱚᱲᱮᱢ ᱫᱩᱞᱟᱹᱲᱟᱭᱟ? ᱰᱚᱜᱚᱨ ᱢᱮᱱᱟᱜᱼᱟ᱾ ᱦᱮᱸ, ᱫᱩᱞᱟᱹᱲᱟᱭ᱾ ᱚᱱᱟ ᱫᱚ ᱚᱠᱚᱭ? ᱚᱱᱟ ᱫᱚ ᱤᱧᱤᱡ ᱜᱟᱹᱰᱤ᱾ ᱟᱢᱤᱡ ᱜᱟᱹᱰᱤ᱾ ᱜᱟᱹᱰᱤ᱾ ᱜᱟᱹᱰᱤ ᱫᱚ ᱟᱢ ᱫᱚ ᱦᱚᱲ ᱞᱮᱠᱟ ᱢᱚᱱᱮᱭᱮ ᱠᱟᱱᱟ? ᱢᱚᱱᱮᱭᱮᱭᱟᱹᱧ᱾ ᱪᱮᱫᱟᱜ ᱵᱟᱝ ᱥᱮ, ᱪᱮᱫ ᱠᱷᱟᱹᱛᱤᱨᱤᱧ ᱢᱚᱱᱮᱭᱮᱭᱟ? ᱩᱱᱤ ᱫᱚ ᱦᱩᱭᱩᱜ ᱠᱟᱱᱟ ᱢᱚᱱᱮ ᱮᱢ ᱠᱟᱣᱫᱤᱧᱟᱭ, ᱩᱱᱤ ᱫᱚ ᱦᱩᱭᱩᱜ ᱠᱟᱱᱟ ᱨᱳᱡᱽᱜᱟᱨᱮ ᱮᱢ ᱠᱟᱣᱫᱤᱧᱟ, ᱟᱨ ᱩᱱᱤ ᱫᱚ ᱫᱩᱠ ᱵᱤᱯᱚᱫ ᱨᱮ ᱩᱱᱤ ᱫᱚ ᱥᱟᱶᱨᱮ ᱥᱳᱛᱳᱜ ᱫᱚᱦᱚ ᱠᱟᱫᱤᱧᱟᱭ᱾ ᱚᱱᱟᱛᱮ ᱩᱱᱤ ᱫᱚ ᱟᱹᱰᱤ ᱡᱟᱹᱥᱛᱤᱧ ᱫᱩᱞᱟᱹᱲᱟᱭᱟ᱾ ᱚᱲᱟᱜ ᱥᱚᱝᱥᱟᱨ ᱡᱮᱨᱚᱠᱚᱢᱮᱢ ᱥᱟᱡᱟᱣ ᱥᱟᱢᱴᱟᱣ ᱫᱚᱦᱚ ᱟᱠᱟᱫᱟᱢ, ᱚᱱᱠᱟ ᱜᱮ ᱜᱟᱹᱰᱤ ᱦᱚᱸᱢ ᱡᱚᱛᱚᱱ ᱡᱚᱜᱟᱣ ᱮᱭᱟ᱾ ᱡᱚᱛᱚᱱ ᱡᱚᱜᱟᱣ ᱠᱟᱫᱮᱭᱟᱹᱧ᱾ ᱱᱚᱝᱠᱟ ᱜᱮ ᱟᱨᱦᱚᱸ ᱞᱟᱦᱟ ᱥᱮᱫ ᱛᱟᱲᱟᱢ ᱤᱫᱤᱭ ᱢᱮ, ᱟᱢᱟᱜ ᱛᱟᱲᱟᱢ ᱰᱟᱦᱟᱨ ᱥᱟᱨ ᱠᱚᱜ ᱥᱟᱹᱜᱩᱱ ᱠᱚᱜ ᱛᱟᱢ ᱢᱟ᱾ ᱱᱚᱣᱟ ᱜᱮ ᱟᱸᱥ ᱞᱮ ᱫᱚᱦᱚᱭᱮᱫᱟ᱾ ᱛᱟᱭᱚᱢ ᱫᱟᱨᱟᱢ ᱟᱨ ᱪᱮᱫ ᱪᱮᱫ ᱠᱩᱠᱢᱩ ᱠᱚ ᱢᱮᱱᱟᱜ ᱛᱟᱢᱟ? ᱛᱟᱭᱱᱚᱢ ᱫᱟᱨᱟᱢ ᱫᱚ ᱟᱨᱦᱚᱸ ᱡᱩᱫᱤ ᱵᱷᱟᱜᱮ ᱥᱩᱡᱳᱜᱽ ᱤᱧ ᱧᱟᱢᱟ, ᱚᱵᱚᱥᱥᱳᱭ ᱚᱱᱟ ᱥᱩᱡᱳᱜᱽ ᱫᱚᱧ ᱦᱟᱢᱮᱴᱟ᱾ ᱟᱨ ᱤᱧᱟᱹᱜ ᱫᱚ ᱤᱪᱪᱷᱟᱹ ᱢᱮᱱᱟᱜ ᱛᱤᱧᱟᱹ ᱜᱤᱱᱤᱥ ᱵᱩᱠ ᱨᱮ ᱧᱩᱛᱩᱢ ᱨᱟᱠᱟᱵ᱾ ᱛᱚ ᱜᱤᱱᱤᱥ ᱵᱩᱠ ᱨᱮ ᱧᱩᱛᱩᱢ ᱨᱟᱠᱟᱵ ᱠᱚᱨᱛᱮ ᱜᱮᱞᱮ ᱛᱚ ᱤᱧ ᱢᱟ ᱚᱠᱟᱨᱮ ᱪᱮᱫ ᱪᱮᱠᱟ ᱦᱩᱭᱩᱜᱼᱟ ᱚᱱᱟ ᱵᱟᱰᱟᱭ ᱵᱟᱹᱧ ᱵᱟᱰᱟᱭ ᱟᱹᱱᱤᱡᱼᱟ᱾ ᱛᱚ ᱡᱩᱫᱤ ᱚᱱᱠᱟᱱᱟᱜ ᱥᱩᱡᱳᱜᱽ ᱥᱩᱵᱤᱫᱷᱟ ᱡᱟᱦᱟᱸᱭ ᱡᱩᱫᱤ ᱠᱚ ᱵᱟᱰᱟᱭ ᱠᱷᱟᱱ, ᱡᱩᱫᱤ ᱠᱚ ᱞᱟᱹᱭ ᱥᱚᱫᱚᱨᱟᱹᱧ ᱠᱷᱟᱱ, ᱚᱵᱚᱥᱥᱳᱭ ᱚᱱᱟᱨᱮ ᱫᱟᱣᱤᱧ ᱦᱟᱢᱮᱴᱟ, ᱠᱚᱢᱯᱤᱴᱤᱥᱮᱱ ᱨᱤᱧ ᱪᱟᱞᱟᱜᱼᱟ᱾ ᱦᱳᱭ, ᱮᱠᱟᱞ ᱜᱮ ᱱᱚᱣᱟ ᱦᱚᱸ ᱥᱟᱨ ᱥᱟᱹᱜᱩᱱᱚᱜ ᱛᱟᱢ ᱢᱟ᱾ ᱱᱚᱣᱟ ᱜᱮ ᱟᱥᱤᱥ ᱛᱟᱦᱮᱱ ᱠᱟᱱ ᱛᱟᱞᱮᱭᱟ ᱟᱞᱮ ᱯᱟᱦᱴᱟ ᱥᱮᱫ ᱠᱷᱚᱱ ᱦᱚᱸ᱾ ᱛᱤᱨᱞᱟᱹ ᱠᱚ ᱟᱢ ᱪᱮᱫ ᱥᱟᱸᱫᱮᱥᱮᱢ ᱮᱢᱟ ᱠᱚᱣᱟ? ᱩᱱᱠᱩ ᱫᱚ ᱱᱤᱭᱟᱹ ᱜᱮ ᱥᱟᱸᱫᱮᱥᱤᱧ ᱮᱢᱟ ᱠᱚᱣᱟ ᱡᱮ ᱟᱵᱚ ᱫᱚ ᱜᱤᱫᱽᱨᱟᱹ ᱞᱟᱡ ᱨᱮ ᱫᱚᱦᱚ ᱠᱟᱛᱮ ᱵᱚᱱ ᱦᱟᱨᱟ ᱵᱩᱨᱩ ᱫᱟᱲᱮᱭᱟᱠᱚ ᱠᱟᱱᱟ᱾ ᱯᱳᱭᱞᱳ ᱢᱟᱪᱮᱫ ᱫᱚ ᱟᱵᱚ ᱜᱚᱜᱚ ᱜᱮ ᱠᱟᱱᱟ ᱵᱚᱱ᱾ ᱪᱟᱪᱚ ᱠᱮᱴᱮᱡ ᱠᱟᱛᱮ ᱱᱚᱣᱟ ᱫᱷᱟᱹᱨᱛᱤ ᱦᱟᱹᱨᱭᱟᱹᱲ ᱦᱟᱹᱨᱭᱟᱹᱲ ᱫᱷᱟᱹᱨᱛᱤ ᱯᱩᱨᱤ ᱵᱚᱱ ᱩᱫᱩᱜ ᱟᱠᱚ ᱠᱟᱱᱟ᱾ ᱟᱵᱚ ᱡᱩᱫᱤ ᱵᱚᱱ ᱢᱚᱱᱮᱭᱟ, ᱡᱷᱚᱛᱚ ᱜᱮᱵᱚᱱ ᱪᱮᱠᱟ ᱫᱟᱲᱮᱭᱟᱜᱼᱟ᱾ ᱢᱮᱱᱠᱷᱟᱱ ᱡᱟᱶᱟᱭ ᱯᱚᱨᱮ ᱫᱚ ᱟᱞᱚᱯᱮ ᱢᱮᱱᱟ ᱡᱮ ᱟᱞᱮ ᱫᱚ ᱡᱟᱶᱟᱭ ᱠᱟᱛᱮ ᱪᱮᱫ ᱦᱚᱸ ᱵᱟᱝᱞᱮ ᱪᱮᱠᱟ ᱫᱟᱲᱮᱭᱟᱜᱼᱟ᱾ ᱡᱮ ᱛᱮᱦᱮᱧ ᱵᱤᱡᱚᱞᱤ ᱫᱤ ᱞᱟᱦᱟ ᱫᱟᱲᱮ ᱠᱟᱣᱫᱟᱭ, ᱵᱤᱡᱚᱞᱤ ᱫᱤ ᱥᱮᱴᱮᱨ ᱫᱟᱲᱮ ᱠᱟᱣᱫᱟᱭ, ᱛᱚ ᱟᱯᱮ ᱪᱮᱫᱟᱜ ᱵᱟᱝᱯᱮ ᱫᱟᱲᱮᱭᱟᱜᱼᱟ? ᱫᱮᱞᱟ ᱦᱤᱡᱩᱜ ᱛᱟᱵᱚᱱ ᱯᱮ, ᱥᱟᱱᱟᱢ ᱠᱚᱜᱮ ᱱᱚᱣᱟ ᱞᱮ ᱞᱮᱸᱜᱮᱫ ᱢᱚᱧᱪᱚᱯᱩᱨᱤ ᱨᱮ ᱥᱟᱱᱟᱢ ᱠᱚᱛᱮ ᱵᱚᱱ ᱥᱚᱛᱚᱜ ᱨᱟᱠᱟᱵᱟ, ᱥᱮ ᱟᱵᱚᱱᱟᱜ ᱡᱟᱦᱟᱱᱟᱜ ᱯᱨᱚᱛᱤᱵᱷᱟ ᱠᱚ ᱢᱮᱱᱟᱜ ᱛᱟᱵᱚᱱᱟ, ᱩᱫᱩᱜ ᱥᱚᱫᱚᱨᱟᱵᱚᱱ, ᱟᱨ ᱡᱷᱚᱛᱚ ᱦᱚᱲ ᱨᱟᱹᱥᱠᱟᱹ ᱵᱚᱱ ᱮᱢᱟ ᱠᱚᱣᱟ ᱟᱨ ᱟᱵᱚ ᱦᱚᱸᱵᱚᱱ ᱨᱟᱹᱥᱠᱟᱹᱭᱟ᱾ ᱦᱳᱭ, ᱮᱠᱟᱞ ᱜᱮ᱾ ᱜᱟᱞᱢᱟᱨᱟᱣ ᱢᱟ ᱟᱹᱰᱤ ᱜᱷᱟᱹᱲᱤᱡ ᱦᱩᱭᱱᱟ, ᱢᱩᱪᱟᱹᱫ ᱥᱮᱫ ᱞᱟᱝ ᱥᱮᱴᱮᱨᱚᱜ ᱠᱟᱱᱟ᱾ ᱴᱤᱵᱷᱤ ᱨᱮ ᱟᱢ ᱠᱚ ᱧᱮᱞ ᱢᱮᱢᱟ, ᱦᱚᱲ ᱠᱚ ᱩᱯᱨᱩᱢ ᱢᱮᱢᱟ, ᱱᱚᱣᱟ ᱟᱥ ᱛᱟᱦᱮᱸ ᱠᱟᱱ ᱛᱟᱢᱟ, ᱯᱩᱨᱟᱹᱣ ᱟᱠᱟᱱ ᱛᱟᱢᱟ᱾ ᱯᱩᱨᱟᱹᱣ ᱟᱠᱟᱱ ᱛᱤᱧᱟ᱾ ᱱᱤᱛᱚᱜ ᱫᱚ ᱨᱮᱰᱤᱭᱳ ᱨᱮᱢ ᱦᱮᱡ ᱮᱱᱟ᱾ ᱨᱮᱰᱤᱭᱳ ᱨᱮ ᱪᱮᱫ ᱞᱮᱠᱟ ᱠᱟᱛᱮ ᱠᱚ ᱵᱚᱞᱚᱱᱟ, ᱱᱚᱣᱟ ᱫᱚ ᱟᱹᱰᱤ ᱦᱚᱲᱟᱜ ᱠᱩᱠᱞᱤ ᱜᱮ ᱢᱮᱱᱟᱜᱼᱟ᱾ ᱠᱩᱠᱞᱤ ᱢᱮᱱᱟᱜ ᱟᱹᱱᱤᱡᱼᱟ᱾ ᱟᱢᱟᱜ ᱨᱮᱦᱚᱸ ᱱᱚᱣᱟ ᱠᱩᱠᱞᱤ ᱛᱟᱦᱮᱸ ᱠᱟᱱ ᱛᱟᱢᱟ, ᱪᱮᱫ ᱞᱮᱠᱟᱢ ᱟᱴᱠᱟᱨᱮᱜᱼᱟ? ᱟᱹᱰᱤ ᱨᱟᱹᱥᱠᱟᱹᱧ ᱟᱹᱭᱠᱟᱹᱣᱮᱜᱼᱟ, ᱟᱹᱰᱤ ᱠᱩᱥᱤ ᱡᱮ ᱡᱚᱠᱷᱚᱱ ᱤᱧ ᱠᱟᱹᱴᱤᱡ ᱤᱧ ᱛᱟᱦᱮᱸ ᱠᱟᱱᱟ, ᱟᱫᱚ ᱩᱱ ᱡᱚᱠᱷᱚᱱ ᱨᱮᱰᱤᱭᱳ ᱠᱚ ᱟᱲᱟᱜ ᱠᱮᱭᱟ ᱠᱚ, ᱟᱫᱚ ᱢᱮᱱ ᱠᱮᱭᱟ ᱠᱚ ᱥᱮ ᱚᱱᱟ ᱮᱛᱚᱦᱚᱵ ᱥᱟᱝᱛᱮ ᱢᱤᱫᱴᱟᱝ ᱛᱤᱨᱭᱳ ᱨᱟᱦᱟ ᱥᱟᱰᱮ ᱠᱚᱜᱼᱟ ᱨᱩᱨᱩ ᱨᱩᱨᱩ, ᱛᱟᱨᱯᱚᱨᱮ ᱞᱟᱹᱭ ᱠᱮᱭᱟ ᱠᱚ 456.6 ᱢᱤᱴᱟᱨ ᱨᱮ ᱥᱟᱱᱛᱟᱲᱤ ᱟᱠᱷᱲᱟ ᱮᱦᱚᱵᱚᱜ ᱠᱟᱱᱟ᱾ ᱛᱚ ᱚᱱᱟ ᱨᱚᱲ ᱟᱹᱰᱤ ᱢᱚᱡᱽ ᱟᱸᱡᱚᱢ ᱠᱚᱜᱼᱟ᱾ ᱟᱫᱚ ᱱᱚᱰᱮ ᱟᱠᱷᱲᱟᱭ ᱪᱟᱪᱞᱟᱣ ᱠᱮᱭᱟᱭ ᱯᱚᱨᱤᱢᱚᱞ ᱦᱮᱢᱵᱨᱚᱢ᱾ ᱛᱚ ᱩᱱᱤ ᱯᱚᱨᱤᱢᱚᱞ ᱦᱮᱢᱵᱨᱚᱢᱟᱜ ᱧᱩᱛᱩᱢ ᱜᱮ ᱤᱧᱤᱡ ᱠᱟᱹᱴᱤᱡ ᱵᱮᱴᱟᱣᱟᱜ ᱧᱩᱛᱩᱢ, ᱯᱚᱨᱤᱢᱚᱞ ᱢᱩᱨᱢᱩ᱾ ᱩᱱᱤᱭᱟᱜ ᱧᱩᱛᱩᱢ ᱟᱸᱡᱚᱢ ᱠᱟᱛᱮ ᱜᱮ ᱤᱧᱤᱡ ᱚᱲᱟᱜ ᱦᱚᱲ ᱧᱩᱛᱩᱢᱮ ᱫᱚᱦᱚ ᱞᱮᱫ ᱛᱟᱭᱟ᱾ ᱛᱚ ᱨᱮᱰᱤᱭᱳ ᱥᱮᱱᱴᱟᱨ ᱟᱨᱴᱤᱥᱟᱜ ᱜᱮ ᱧᱩᱛᱩᱢ ᱢᱤᱫᱴᱟᱝ ᱤᱧᱤᱡ ᱠᱟᱹᱴᱤᱡ ᱵᱮᱴᱟ ᱦᱟᱜ᱾ ᱵᱮᱥ, ᱟᱸᱡᱚᱢ ᱠᱟᱛᱮ ᱟᱹᱰᱤ ᱱᱟᱯᱟᱭ ᱞᱮ ᱵᱩᱡᱽ ᱠᱮᱜᱼᱟ᱾ ᱢᱟ ᱮᱱᱠᱷᱟᱱ ᱛᱟᱦᱚᱞᱮ ᱛᱮᱦᱮᱧ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱤᱧ ᱯᱟᱦᱴᱟ ᱥᱮᱫ ᱠᱷᱚᱱ, ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱹᱰᱤ ᱟᱭᱢᱟ ᱟᱭᱢᱟ ᱥᱟᱨᱦᱟᱣ, ᱡᱚᱦᱟᱨ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱤᱧ ᱯᱟᱦᱴᱟ ᱠᱷᱚᱱᱟᱜ ᱡᱚᱦᱟᱨᱤᱧ ᱪᱟᱞ ᱟᱯᱮ ᱠᱟᱱᱟ᱾ ᱵᱤᱡᱩᱞᱤ ᱢᱩᱨᱢᱩ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱟᱦᱞᱟᱫᱤ ᱢᱩᱨᱢᱩ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱥᱳᱵᱷᱟ ᱵᱟᱥᱠᱮ ᱟᱨ ᱜᱤᱛᱟ ᱢᱟᱱᱰᱤ᱾ ᱜᱟᱰᱟ ᱟᱲᱮ ᱨᱮ ᱛᱤᱨᱭᱳ ᱥᱟᱰᱮ, ᱥᱤᱵᱤᱞ ᱥᱚᱲᱚᱢ ᱨᱟᱦᱟᱛᱮ ᱡᱤᱨᱟᱹᱰᱟᱹ᱾ ᱤᱧᱟᱝ ᱡᱤᱣᱤ ᱨᱮ ᱛᱟᱨᱠᱚ ᱛᱟᱹᱠᱤᱡᱚᱜ, ᱤᱧ ᱢᱟ ᱫᱤᱥᱟᱹᱧᱟ ᱫᱟ᱾ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾